ᱥᱟᱸᱜᱟᱛ ᱥᱟᱹᱨᱤ ᱪᱮ, ᱠᱩᱲᱤ ᱥᱟᱹᱨᱤ ᱪᱮ, ᱟᱢ ᱜᱮ ᱪᱮ ᱱᱟ ᱪᱷᱟᱹᱯᱨᱤ ᱥᱟᱸᱜᱟᱛ ᱠᱩᱲᱤ, ᱚᱱᱟ ᱛᱮᱜᱮᱢ ᱵᱚᱸᱜᱟ ᱠᱟᱱ ᱩᱛᱤ ᱥᱩᱛᱤ, ᱟᱢ ᱜᱮ ᱪᱮ ᱱᱟ ᱪᱷᱟᱹᱯᱨᱤ ᱥᱟᱸᱜᱟᱛ ᱠᱩᱲᱤ, ᱚᱱᱟ ᱛᱮᱜᱮᱢ ᱵᱚᱸᱜᱟ ᱠᱟᱱ ᱩᱛᱤ ᱥᱩᱛᱤ᱾ ᱡᱚᱦᱟᱨ ᱜᱮ ᱥᱟᱱᱟᱢ ᱜᱟᱛᱮ ᱠᱚ, ᱟᱨ ᱢᱤᱫᱴᱟᱝ ᱱᱚᱣᱟ ᱤᱧᱟᱹᱜ ᱮᱰᱤᱴᱤᱝ ᱵᱷᱤᱰᱤᱭᱳ ᱨᱮ ᱟᱯᱮ ᱡᱚᱛᱚ ᱠᱚ ᱥᱟᱹᱜᱩᱱ ᱫᱟᱨᱟᱢ᱾ ᱛᱚ ᱟᱯᱮ ᱱᱤᱛᱚᱜ ᱱᱟᱦᱟᱜ ᱡᱟᱦᱟᱸ ᱥᱴᱟᱨᱴᱤᱝ ᱨᱮ ᱢᱤᱫᱴᱮᱱ ᱯᱨᱤᱵᱷᱤᱭᱩ ᱯᱮ ᱧᱮᱞ ᱠᱮᱜᱼᱟ, ᱛᱚ ᱱᱚᱣᱟ ᱯᱨᱤᱵᱷᱤᱭᱩ ᱟᱯᱮ ᱪᱮᱫ ᱞᱮᱠᱟ ᱵᱩᱡᱷᱟᱹᱣ ᱠᱮᱜᱼᱟ, ᱠᱚᱢᱮᱱᱴ ᱠᱟᱛᱮ ᱞᱟᱹᱭ ᱯᱮ᱾ ᱟᱨ ᱱᱚᱣᱟ ᱯᱨᱤᱵᱷᱤᱭᱩ ᱡᱟᱦᱟᱸ ᱞᱮᱠᱟ ᱵᱮᱱᱟᱣ, ᱥᱚᱨᱤ, ᱱᱚᱣᱟ ᱯᱨᱤᱵᱷᱤᱭᱩ ᱡᱟᱦᱟᱸ ᱞᱮᱠᱟ ᱯᱮ ᱧᱮᱞ ᱠᱮᱜᱼᱟ, ᱛᱚ ᱚᱱᱟ ᱞᱮᱠᱟ ᱜᱮ ᱡᱩᱫᱤ ᱟᱯᱮ ᱵᱷᱤᱰᱤᱭᱳ ᱵᱮᱱᱟᱣ ᱥᱟᱱᱟᱭᱮᱫ ᱯᱮ, ᱮᱸᱰᱮᱠᱷᱟᱱ ᱱᱚᱣᱟ ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ᱾ ᱟᱨ ᱟᱯᱮ ᱱᱟᱦᱟᱜ ᱱᱚᱣᱟ ᱵᱷᱤᱰᱤᱭᱳ ᱵᱮᱱᱟᱣ ᱞᱟᱹᱜᱤᱫ ᱛᱮᱫᱚ ᱱᱟᱦᱟᱜ ᱰᱤᱥᱠᱨᱤᱯᱥᱚᱱ ᱨᱮ ᱚᱞ ᱢᱮᱴᱮᱨᱤᱭᱟᱞᱥ ᱰᱟᱣᱩᱱᱞᱳᱰ ᱞᱤᱝᱠ ᱚᱸᱰᱮ ᱠᱷᱚᱱ ᱪᱟᱜ, ᱵᱟᱠᱷᱟᱱ ᱫᱚ ᱱᱟᱦᱟᱜ ᱰᱟᱭᱨᱮᱠᱴ ᱵᱩᱠᱢᱟᱨᱠ ᱯᱨᱤᱥᱮᱴ ᱥᱮᱠ ᱤᱯᱷᱮᱠᱴ ᱛᱟᱦᱮᱸ ᱠᱚᱜᱼᱟ᱾ ᱡᱩᱫᱤ ᱰᱟᱭᱨᱮᱠᱴ ᱵᱩᱠᱢᱟᱨᱠ ᱯᱨᱤᱥᱮᱴ ᱟᱨ ᱥᱮᱠ ᱤᱯᱷᱮᱠᱴ ᱛᱟᱦᱮᱸ ᱠᱚᱜ ᱠᱷᱟᱱ, ᱚᱱᱟ ᱫᱚ ᱱᱟᱦᱟᱜ ᱯᱟᱥᱣᱟᱨᱰ ᱯᱨᱚᱴᱮᱠᱴᱮᱰ ᱠᱚᱜᱼᱟ, ᱢᱟᱱᱮ ᱯᱟᱥᱣᱟᱨᱰ ᱛᱟᱦᱮᱸ ᱠᱚᱜᱼᱟ ᱱᱟᱦᱟᱜ, ᱯᱟᱥᱣᱟᱨᱰ ᱠᱟᱜᱼᱟ ᱞᱤᱧ᱾ ᱛᱚ ᱟᱯᱮ ᱯᱟᱥᱣᱟᱨᱰ ᱫᱚ ᱱᱟᱦᱟᱜ ᱚᱠᱟ ᱨᱮᱯᱮ ᱧᱟᱢᱟ? ᱵᱷᱤᱰᱤᱭᱳ ᱠᱚᱱᱴᱤᱱᱤᱭᱩ ᱧᱮᱞ ᱯᱮ, ᱵᱷᱤᱰᱤᱭᱳ ᱵᱷᱤᱛᱤᱨ ᱨᱮᱜᱮ ᱱᱟᱦᱟᱜ ᱯᱟᱥᱣᱟᱨᱰ ᱫᱚ ᱦᱮᱱᱟᱜᱼᱟ᱾ ᱛᱚ ᱵᱟᱨ ᱡᱟᱭᱜᱟ ᱨᱮ ᱯᱟᱥᱣᱟᱨᱰ ᱛᱟᱦᱮᱱᱟ, ᱛᱚ ᱟᱯᱮ ᱵᱟᱨ ᱡᱟᱭᱜᱟ ᱨᱮᱱᱟᱜ ᱵᱷᱤᱰᱤᱭᱳ ᱠᱷᱚᱱᱟᱜ ᱠᱟᱞᱮᱠᱴ ᱯᱮ᱾ ᱚᱸᱰᱮ ᱠᱷᱚᱱᱟᱜ ᱠᱟᱞᱮᱠᱴ ᱠᱟᱛᱮ ᱟᱯᱮ ᱫᱚ ᱚᱸᱰᱮ ᱠᱷᱚᱱᱟᱜ ᱯᱮ ᱠᱟᱞᱮᱠᱴ ᱠᱮᱫ ᱠᱷᱟᱱ, ᱛᱟᱨᱯᱚᱨᱮ ᱡᱟᱦᱟᱸ ᱞᱤᱝᱠ ᱨᱮᱯᱮ ᱠᱞᱤᱠᱟ, ᱚᱸᱰᱮ ᱯᱟᱥᱣᱟᱨᱰ ᱫᱚᱨᱠᱟᱨᱚᱜᱼᱟ᱾ ᱛᱚ ᱪᱟᱨᱴᱤ ᱱᱟᱦᱟᱜ ᱠᱚ ᱦᱩᱭᱩᱜᱼᱟ ᱵᱟᱨ ᱡᱟᱭᱜᱟ ᱨᱮ, ᱢᱤᱫᱴᱮᱡ ᱡᱟᱭᱜᱟ ᱨᱮ ᱵᱟᱨᱭᱟ ᱠᱤᱱ ᱛᱟᱦᱮᱱᱟ ᱟᱨ ᱢᱤᱫᱴᱮᱡ ᱡᱟᱭᱜᱟ ᱨᱮ ᱵᱟᱨᱭᱟ᱾ ᱛᱚ ᱪᱟᱨᱴᱤ ᱠᱚ ᱦᱩᱭᱮᱱ ᱠᱷᱟᱱ, ᱯᱩᱱᱭᱟᱹ ᱠᱚ ᱦᱩᱭᱮᱱ ᱠᱷᱟᱱ, ᱛᱟᱨᱯᱚᱨᱮ ᱩᱱᱠᱩ ᱯᱩᱱᱭᱟᱹ ᱱᱟᱦᱟᱜ ᱟᱯᱮ ᱚᱱᱟ ᱞᱤᱝᱠ ᱨᱮ ᱮᱰ ᱠᱚᱯᱮ ᱟᱨ ᱥᱟᱵᱢᱤᱴ ᱞᱮᱠᱷᱟᱱ ᱯᱮ ᱠᱤᱪᱷᱩ ᱜᱷᱟᱹᱲᱤᱡ ᱠᱚ ᱮᱰ ᱦᱩᱭ ᱟᱯᱮᱭᱟ᱾ ᱚᱱᱟ ᱯᱚᱨᱮ ᱟᱯᱮ ᱚᱸᱰᱮ ᱰᱟᱣᱩᱱᱞᱳᱰ ᱞᱤᱝᱠ ᱚᱯᱥᱚᱱ ᱦᱤᱡᱩᱜᱼᱟ᱾ ᱛᱟᱭᱚᱢ ᱚᱱᱟ ᱰᱟᱣᱩᱱᱞᱳᱰ ᱞᱤᱝᱠ ᱚᱯᱥᱚᱱ, ᱥᱚᱨᱤ, ᱰᱟᱣᱩᱱᱞᱳᱰ ᱚᱯᱥᱚᱱ ᱨᱮᱯᱮ ᱠᱞᱤᱠ ᱞᱮᱠᱷᱟᱱ ᱚᱸᱰᱮ ᱠᱷᱚᱱᱟᱜ ᱟᱯᱮ ᱰᱟᱣᱩᱱᱞᱳᱰ ᱯᱮ ᱟᱨ ᱰᱟᱣᱩᱱᱞᱳᱰ ᱠᱟᱛᱮ ᱟᱯᱮ ᱥᱮᱭᱟᱨ ᱯᱮ ᱮᱞᱟᱭᱤᱴ ᱢᱳᱥᱚᱱ ᱨᱮ᱾ ᱛᱚ ᱟᱹᱰᱤ ᱦᱚᱲ ᱚᱱᱟ ᱯᱮ ᱵᱟᱲᱟᱭ ᱛᱟᱦᱮᱱ ᱠᱷᱟᱡ ᱚᱠᱟ ᱞᱮᱠᱟ ᱱᱟᱦᱟᱜ ᱥᱮᱭᱟᱨ ᱦᱩᱭᱩᱜᱼᱟ, ᱛᱚ ᱚᱱᱟ ᱵᱟᱹᱞᱤᱧ ᱫᱮᱠᱷᱟᱣ ᱟᱯᱮ ᱠᱟᱱᱟ ᱛᱮᱦᱮᱧ ᱫᱚ᱾ ᱛᱚ ᱱᱤᱛᱚᱜ ᱱᱟᱦᱟᱜ ᱟᱯᱮ ᱡᱟᱦᱟᱸ ᱵᱷᱤᱰᱤᱭᱳ ᱵᱮᱱᱟᱣ ᱞᱟᱹᱜᱤᱫ ᱛᱮ ᱟᱯᱮ ᱮᱞᱟᱭᱤᱴ ᱢᱳᱥᱚᱱ ᱫᱚᱨᱠᱟᱨᱚᱜᱼᱟ᱾ ᱛᱚ ᱮᱞᱟᱭᱤᱴ ᱢᱳᱥᱚᱱ ᱫᱚ ᱟᱯᱮ ᱱᱟᱦᱟᱜ ᱯᱞᱮ ᱥᱴᱳᱨ ᱨᱮᱯᱮ ᱧᱟᱢᱟ, ᱵᱟᱠᱷᱟᱱ ᱜᱩᱜᱩᱞ ᱠᱨᱳᱢ ᱨᱮᱯᱮ ᱧᱟᱢᱟ᱾ ᱛᱚ ᱚᱸᱰᱮ ᱠᱷᱚᱱᱟᱜ ᱟᱯᱮ ᱟᱥᱟᱱᱤ ᱥᱮ ᱯᱮ ᱰᱟᱣᱩᱱᱞᱳᱰ ᱫᱟᱲᱮᱭᱟᱜᱼᱟ᱾ ᱟᱨ ᱢᱤᱫᱴᱮᱡ ᱠᱚᱲᱟ ᱛᱟᱦᱮᱱᱟ ᱠᱚᱢᱮᱱᱴ ᱞᱮᱜᱼᱟ, ᱛᱚ ᱮᱞᱟᱭᱤᱴ ᱢᱳᱥᱚᱱ ᱨᱮᱱᱟᱜ ᱞᱤᱝᱠ ᱫᱚᱨᱠᱟᱨ, ᱛᱚ ᱟᱹᱞᱤᱧ ᱱᱟᱦᱟᱜ ᱛᱮᱦᱮᱧ ᱰᱤᱥᱠᱨᱤᱯᱥᱚᱱ ᱨᱮ ᱞᱤᱧ ᱯᱨᱳᱵᱷᱟᱭᱤᱰ ᱟᱠᱟᱫ ᱯᱮᱭᱟ᱾ ᱛᱚ ᱚᱸᱰᱮ ᱠᱷᱚᱱ ᱟᱯᱮ ᱡᱟᱦᱟᱸᱭ ᱠᱚ ᱛᱟᱯᱮ ᱵᱟᱹᱱᱩᱜᱼᱟ ᱯᱨᱳ ᱵᱷᱟᱨᱡᱚᱱ ᱨᱮᱱᱟᱜ ᱞᱤᱝᱠ, ᱛᱚ ᱟᱯᱮ ᱮᱞᱟᱭᱤᱴ ᱢᱳᱥᱚᱱ ᱯᱨᱳ ᱡᱟᱦᱟᱸ ᱵᱷᱟᱨᱡᱚᱱ 5.0000 ᱡᱟᱦᱟᱸ ᱦᱮᱱᱟᱜᱼᱟ, ᱛᱚ ᱱᱤᱛᱚᱜ ᱞᱮᱴᱮᱥᱴ ᱡᱟᱦᱟᱸ ᱱᱟᱦᱟᱜ ᱨᱤᱞᱤᱡᱽ ᱟᱠᱟᱱᱟ ᱮᱞᱟᱭᱤᱴ ᱢᱳᱥᱚᱱ, ᱛᱚ ᱚᱱᱟ ᱨᱮᱱᱟᱜ ᱞᱤᱝᱠ ᱱᱟᱦᱟᱜ ᱞᱤᱧ ᱮᱢ ᱠᱟᱜ ᱠᱟᱱᱟ᱾ ᱛᱚ ᱟᱯᱮ ᱱᱟᱦᱟᱜ ᱚᱱᱟ ᱰᱟᱣᱩᱱᱞᱳᱰ ᱯᱮ ᱟᱨ ᱚᱱᱟ ᱛᱮ ᱱᱟᱦᱟᱜ ᱮᱰᱤᱴ ᱯᱮ᱾ ᱛᱚ ᱟᱯᱮ ᱱᱤᱛᱚᱜ ᱮᱞᱟᱭᱤᱴ ᱢᱳᱥᱚᱱ ᱳᱯᱮᱱ ᱯᱮ, ᱟᱯᱮ ᱰᱟᱣᱩᱱᱞᱳᱰ ᱟᱠᱟᱫ ᱠᱷᱟᱱ ᱯᱮ ᱮᱞᱟᱭᱤᱴ ᱢᱳᱥᱚᱱ ᱳᱯᱮᱱ ᱯᱮ᱾ ᱟᱨ ᱳᱯᱮᱱ ᱠᱟᱛᱮ ᱞᱟᱛᱟᱨ ᱨᱮ ᱡᱟᱦᱟᱸ ᱯᱨᱚᱡᱮᱠᱴ ᱚᱯᱥᱚᱱ ᱨᱮ ᱦᱮᱱᱟᱜᱼᱟ, ᱚᱱᱟ ᱯᱨᱚᱡᱮᱠᱴ ᱚᱯᱥᱚᱱ ᱨᱮ ᱠᱞᱤᱠ ᱯᱮ᱾ ᱯᱨᱚᱡᱮᱠᱴ ᱚᱯᱥᱚᱱ ᱨᱮ ᱠᱞᱤᱠ ᱠᱟᱛᱮ ᱱᱚᱰᱮ ᱱᱟᱦᱟᱜ ᱟᱯᱮ ᱡᱟᱦᱟᱸ ᱵᱩᱠᱢᱟᱨᱠ ᱯᱨᱤᱥᱮᱴ ᱟᱨ ᱥᱮᱠ ᱤᱯᱷᱮᱠᱴ ᱟᱹᱞᱤᱧᱟᱜ ᱰᱤᱥᱠᱨᱤᱯᱥᱚᱱ ᱠᱷᱚᱱ ᱟᱯᱮ ᱰᱟᱣᱩᱱᱞᱳᱰ ᱠᱟᱛᱮ ᱱᱚᱰᱮ ᱯᱮ ᱮᱰ ᱟᱠᱟᱫᱼᱟ, ᱛᱚ ᱚᱱᱟ ᱵᱩᱠᱢᱟᱨᱠ ᱯᱨᱤᱥᱮᱴ ᱢᱟᱲᱟᱝ ᱳᱯᱮᱱ ᱯᱮ᱾ ᱛᱚ ᱵᱩᱠᱢᱟᱨᱠ ᱯᱨᱤᱥᱮᱴ ᱯᱮ ᱳᱯᱮᱱ ᱠᱮᱫ ᱠᱷᱟᱱ ᱛᱟᱨᱯᱚᱨᱮ ᱱᱤᱛᱚᱜ ᱟᱯᱮ ᱧᱮᱞ ᱯᱮ ᱱᱚᱣᱟ ᱫᱚ ᱱᱟᱦᱟᱜ ᱥᱚᱝ ᱠᱚ ᱱᱚᱝᱠᱟ ᱮᱰ ᱦᱮᱱᱟᱜᱼᱟ᱾ ᱛᱚ ᱡᱩᱫᱤ ᱱᱟᱦᱟᱜ ᱵᱟᱭ ᱪᱟᱱᱥ ᱥᱚᱝ ᱱᱟᱦᱟᱜ ᱵᱟᱭ ᱮᱰ ᱠᱚᱜ ᱠᱷᱟᱱ, ᱮᱱᱠᱷᱟᱱ ᱴᱮᱞᱤᱜᱨᱟᱢ ᱨᱮ ᱱᱟᱦᱟᱜ ᱡᱟᱦᱟᱸ ᱵᱷᱤᱰᱤᱭᱳ ᱱᱚᱣᱟ ᱞᱤᱧ ᱵᱮᱱᱟᱣ ᱟᱠᱟᱫᱼᱟ, ᱛᱚ ᱱᱚᱣᱟ ᱨᱮᱱᱟᱜ ᱱᱟᱦᱟᱜ ᱟᱯᱮ ᱱᱚᱣᱟ ᱯᱷᱩᱞ ᱵᱷᱤᱰᱤᱭᱳ ᱱᱟᱦᱟᱜ ᱛᱟᱦᱮᱸ ᱠᱚᱜᱼᱟ, ᱛᱚ ᱚᱱᱟ ᱱᱟᱦᱟᱜ ᱰᱟᱣᱩᱱᱞᱳᱰ ᱯᱮ ᱴᱮᱞᱤᱜᱨᱟᱢ ᱠᱷᱚᱱᱟᱜ᱾ ᱛᱚ ᱴᱮᱞᱤᱜᱨᱟᱢ ᱨᱮᱱᱟᱜ ᱞᱤᱝᱠ ᱦᱚᱸ ᱱᱟᱦᱟᱜ ᱰᱤᱥᱠᱨᱤᱯᱥᱚᱱ ᱨᱮᱜᱮ ᱦᱮᱱᱟᱜᱼᱟ᱾ ᱛᱚ ᱚᱱᱟ ᱮᱰ ᱞᱟᱹᱜᱤᱫ ᱟᱯᱮ ᱱᱚᱣᱟ ᱯᱞᱟᱥ ᱨᱮ ᱠᱞᱤᱠ ᱯᱮ᱾ ᱡᱩᱫᱤ ᱱᱟᱦᱟᱜ ᱥᱚᱝ ᱵᱟᱭ ᱥᱟᱰᱮ ᱠᱷᱟᱱ, ᱮᱱᱠᱷᱟᱱ ᱯᱞᱟᱥ ᱨᱮ ᱠᱞᱤᱠ ᱯᱮ, ᱢᱤᱰᱤᱭᱟ ᱨᱮ ᱠᱞᱤᱠ ᱯᱮ᱾ ᱢᱤᱰᱤᱭᱟ ᱨᱮ ᱠᱞᱤᱠ ᱠᱟᱛᱮ ᱱᱚᱰᱮ ᱠᱷᱚᱱᱟᱜ ᱯᱷᱳᱞᱰᱟᱨ ᱨᱮ ᱥᱤᱞᱮᱠᱴ ᱯᱮ, ᱟᱨ ᱡᱟᱦᱟᱸ ᱯᱷᱳᱞᱰᱟᱨ ᱠᱷᱚᱱᱟᱜ ᱱᱟᱦᱟᱜ ᱢᱚᱱᱮ ᱠᱚᱨᱚ ᱱᱚᱜᱼᱚᱭ ᱱᱚᱣᱟ ᱵᱷᱤᱰᱤᱭᱳ ᱦᱩᱱᱟᱹᱝ ᱞᱤᱧ ᱥᱤᱞᱮᱠᱴ ᱠᱮᱜᱼᱟ, ᱴᱷᱤᱠ? ᱛᱚ ᱚᱱᱟ ᱵᱷᱤᱰᱤᱭᱳ ᱢᱤᱫᱴᱮᱡ ᱡᱟᱦᱟᱸ ᱱᱟᱦᱟᱜ ᱞᱤᱧ ᱮᱢ ᱟᱠᱟᱫ ᱯᱮ, ᱚᱱᱟ ᱵᱷᱤᱰᱤᱭᱳ ᱥᱤᱞᱮᱠᱴ ᱯᱮ ᱱᱚᱝᱠᱟ᱾ ᱥᱤᱞᱮᱠᱴ ᱠᱟᱛᱮ ᱱᱚᱣᱟ ᱞᱮᱭᱟᱨ ᱨᱮ ᱠᱞᱤᱠ ᱯᱮ᱾ ᱞᱮᱭᱟᱨ ᱨᱮᱯᱮ ᱠᱞᱤᱠ ᱠᱮᱫ ᱠᱷᱟᱱ ᱛᱟᱨᱯᱚᱨᱮ ᱱᱤᱛᱚᱜ ᱧᱮᱞ ᱯᱮ ᱱᱚᱰᱮ ᱠᱷᱚᱱᱟᱜ ᱟᱯᱮᱭᱟᱜ ᱱᱚᱣᱟ ᱛᱷᱨᱤ ᱰᱚᱴ ᱦᱤᱡᱩᱜᱼᱟ, ᱚᱱᱟ ᱛᱷᱨᱤ ᱰᱚᱴ ᱨᱮ ᱠᱞᱤᱠ ᱯᱮ᱾ ᱚᱸᱰᱮ ᱮᱠᱥᱴᱨᱟᱠᱴ ᱚᱰᱤᱭᱳ ᱴᱷᱮᱱ ᱠᱞᱤᱠ ᱯᱮ᱾ ᱮᱠᱥᱴᱨᱟᱠᱴ ᱚᱰᱤᱭᱳ ᱴᱷᱮᱱ ᱯᱮ ᱠᱞᱤᱠ ᱞᱮᱠᱷᱟᱱ ᱱᱚᱣᱟ ᱡᱟᱦᱟᱸ ᱵᱷᱤᱰᱤᱭᱳ ᱦᱮᱱᱟᱜᱼᱟ, ᱛᱚ ᱚᱱᱟ ᱨᱮᱱᱟᱜ ᱥᱮᱨᱮᱧ ᱚᱰᱚᱠᱚᱜᱼᱟ, ᱡᱟᱦᱟᱸ ᱱᱟᱦᱟᱜ ᱥᱟᱰᱮᱭᱟ ᱚᱱᱟ ᱚᱰᱚᱠᱚᱜᱼᱟ᱾ ᱛᱚ ᱟᱹᱞᱤᱧ ᱫᱚ ᱱᱟᱦᱟᱜ ᱱᱚᱣᱟ ᱫᱚ ᱵᱟᱹᱞᱤᱧ ᱚᱰᱚᱠᱟ, ᱛᱚ ᱱᱚᱣᱟ ᱰᱤᱞᱤᱴ ᱚᱯᱥᱚᱱ ᱨᱮ ᱠᱞᱤᱠ ᱠᱟᱛᱮ ᱞᱤᱧ ᱰᱤᱞᱤᱴ ᱠᱟᱫᱟ᱾ ᱛᱚ ᱯᱷᱟᱭᱱᱟᱞᱤ ᱟᱯᱮ ᱱᱟᱦᱟᱜ ᱱᱚᱰᱮ ᱯᱮ ᱚᱰᱚᱠ ᱠᱮᱫ ᱠᱷᱟᱱ, ᱥᱚᱨᱤ, ᱳᱯᱮᱱ ᱠᱮᱫ ᱠᱷᱟᱱ, ᱛᱟᱨᱯᱚᱨᱮ ᱱᱤᱛᱚᱜ ᱧᱮᱞ ᱯᱮ ᱱᱚᱛᱮ ᱱᱟᱦᱟᱜ ᱥᱞᱟᱭᱤᱰ ᱟᱹᱜᱩᱭ ᱯᱮ᱾ ᱱᱚᱛᱮ ᱨᱮ ᱱᱟᱦᱟᱜ ᱡᱟᱦᱟᱸ ᱠᱚ ᱞᱮᱭᱟᱨ ᱠᱚᱞᱤᱧ ᱮᱢ ᱟᱠᱟᱫ, ᱛᱚ ᱚᱱᱟ ᱞᱮᱭᱟᱨ ᱠᱚᱨᱮ ᱢᱟᱲᱟᱝ ᱱᱟᱦᱟᱜ ᱟᱯᱮ ᱵᱷᱤᱰᱤᱭᱳ, ᱥᱚᱨᱤ, ᱯᱷᱳᱴᱳ ᱮᱰ ᱯᱮ᱾ ᱛᱚ ᱯᱷᱳᱴᱳ ᱮᱰ ᱫᱚ ᱱᱟᱦᱟᱜ ᱥᱤᱢᱯᱚᱞ ᱜᱮᱭᱟ, ᱱᱚᱣᱟ ᱞᱮᱭᱟᱨ ᱠᱚᱨᱮ ᱱᱟᱦᱟᱜ ᱟᱯᱮ ᱮᱰ ᱦᱩᱭ ᱟᱯᱮᱭᱟ᱾ ᱡᱚᱛᱚ ᱠᱷᱚᱱᱟᱜ ᱟᱯᱮ ᱫᱚ ᱥᱴᱟᱨᱴᱤᱝ ᱨᱮ ᱞᱮᱭᱟᱨ ᱠᱚ ᱡᱟᱦᱟᱸ ᱮᱰ ᱟᱠᱟᱱᱟ, ᱚᱱᱟ ᱞᱮᱭᱟᱨ ᱠᱚᱨᱮ ᱢᱟᱲᱟᱝ ᱯᱷᱳᱴᱳ ᱱᱟᱦᱟᱜ ᱮᱰ ᱯᱮ᱾ ᱛᱚ ᱥᱴᱟᱨᱴᱤᱝ ᱦᱤᱡᱩᱜ ᱯᱮ ᱟᱯᱮ 14.00 ᱥᱮᱠᱮᱱᱰ ᱨᱮ, ᱛᱚ ᱚᱸᱰᱮ ᱦᱤᱡᱩᱜ ᱠᱟᱛᱮ ᱛᱟᱨᱯᱚᱨ ᱞᱟᱛᱟᱨ ᱯᱞᱟᱥ ᱨᱮ ᱠᱞᱤᱠ ᱯᱮ, ᱛᱟᱨᱯᱚᱨᱮ ᱢᱤᱰᱤᱭᱟ ᱨᱮ ᱠᱞᱤᱠ ᱯᱮ᱾ ᱢᱤᱰᱤᱭᱟ ᱨᱮ ᱠᱞᱤᱠ ᱠᱟᱛᱮ ᱱᱚᱰᱮ ᱠᱷᱚᱱᱟᱜ ᱟᱯᱮᱭᱟᱜ ᱯᱷᱳᱞᱰᱟᱨ ᱚᱯᱥᱚᱱ ᱳᱯᱮᱱ ᱯᱮ᱾ ᱯᱷᱳᱞᱰᱟᱨ ᱚᱯᱥᱚᱱ ᱳᱯᱮᱱ ᱠᱟᱛᱮ ᱡᱟᱦᱟᱸ ᱯᱷᱳᱞᱰᱟᱨ ᱨᱮ ᱛᱟᱯᱮ ᱯᱷᱳᱴᱳ ᱦᱮᱱᱟᱜ ᱠᱚᱣᱟ, ᱛᱚ ᱚᱱᱟ ᱯᱷᱳᱞᱰᱟᱨ ᱱᱚᱝᱠᱟ ᱳᱯᱮᱱ ᱯᱮ ᱱᱟᱦᱟᱜ᱾ ᱛᱚ ᱚᱱᱟ ᱯᱷᱳᱞᱰᱟᱨ ᱯᱮ ᱳᱯᱮᱱ ᱠᱮᱫ ᱠᱷᱟᱱ ᱛᱟᱨᱯᱚᱨᱮ ᱱᱤᱛᱚᱜ ᱱᱚᱰᱮ ᱠᱷᱚᱱᱟᱜ ᱟᱯᱮ ᱯᱷᱳᱴᱳ ᱥᱤᱞᱮᱠᱴ ᱠᱚᱯᱮ᱾ ᱛᱚ ᱯᱷᱳᱴᱳ ᱥᱤᱞᱮᱠᱴ ᱦᱩᱭᱩᱜᱼᱟ ᱱᱚᱝᱠᱟ, ᱯᱷᱳᱴᱳ ᱞᱮᱭᱟᱨ ᱨᱮ ᱠᱞᱤᱠ ᱠᱟᱛᱮ ᱪᱮᱛᱟᱱ ᱨᱮ ᱡᱟᱦᱟᱸ ᱛᱷᱨᱤ ᱰᱚᱴ ᱦᱮᱱᱟᱜᱼᱟ, ᱱᱚᱣᱟ ᱛᱷᱨᱤ ᱰᱚᱴ ᱨᱮ ᱠᱞᱤᱠ ᱯᱮ᱾ ᱱᱚᱣᱟ ᱛᱷᱨᱤ ᱰᱚᱴ ᱨᱮᱯᱮ ᱠᱞᱤᱠ ᱞᱮᱠᱷᱟᱱ ᱛᱟᱨᱯᱚᱨᱮ ᱱᱚᱰᱮ ᱯᱷᱤᱞ ᱠᱚᱢᱯᱳᱡᱤᱥᱚᱱ ᱮᱨᱤᱭᱟ ᱦᱤᱡᱩᱜᱼᱟ᱾ ᱯᱷᱤᱞ ᱠᱚᱢᱯᱳᱡᱤᱥᱚᱱ ᱚᱯᱥᱚᱱ ᱦᱤᱡᱩᱜᱼᱟ, ᱚᱱᱟ ᱯᱷᱤᱞ ᱠᱚᱢᱯᱳᱡᱤᱥᱚᱱ ᱚᱯᱥᱚᱱ ᱨᱮ ᱠᱞᱤᱠ ᱯᱮ᱾ ᱛᱟᱭᱚᱢ ᱨᱟᱭᱤᱴ ᱥᱟᱭᱤᱰ ᱵᱟᱞᱟ ᱮᱨᱳ ᱴᱷᱮᱱ ᱠᱞᱤᱠ ᱯᱮ᱾ ᱨᱟᱭᱤᱴ ᱥᱟᱭᱤᱰ ᱨᱮ ᱱᱚᱣᱟ ᱚᱯᱥᱚᱱ, ᱱᱚᱣᱟ ᱡᱟᱦᱟᱸ ᱠᱟᱴᱤᱝ ᱚᱯᱥᱚᱱ, ᱱᱩᱭ ᱠᱟᱴᱤᱝ ᱚᱯᱥᱚᱱ ᱨᱮ ᱠᱞᱤᱠ ᱠᱟᱛᱮ ᱱᱚᱣᱟ ᱛᱮ ᱠᱟᱴᱤᱝ ᱠᱟᱜ ᱯᱮ ᱵᱟᱹᱠᱤ ᱠᱚ ᱯᱟᱨᱴᱥ᱾ ᱛᱟᱭᱚᱢ ᱱᱤᱛᱚᱜ ᱧᱮᱞ ᱯᱮ, ᱱᱚᱣᱟ ᱡᱟᱦᱟᱸ ᱞᱮᱭᱟᱨ ᱦᱮᱱᱟᱜᱼᱟ, ᱛᱚ ᱱᱩᱭ ᱞᱮᱭᱟᱨ ᱨᱮ ᱱᱚᱝᱠᱟ ᱞᱚᱝ ᱯᱨᱮᱥ ᱯᱮ, ᱱᱚᱝᱠᱟ ᱚᱛᱟᱭ ᱯᱮ, ᱱᱚᱝᱠᱟ ᱚᱛᱟ ᱠᱟᱛᱮ ᱞᱟᱛᱟᱨ, ᱯᱩᱨᱟᱹ ᱞᱟᱛᱟᱨ ᱟᱹᱜᱩᱭ ᱯᱮ ᱱᱩᱭ ᱫᱚ᱾ ᱡᱟᱦᱟᱸ ᱞᱮᱭᱟᱨ ᱠᱚ ᱱᱟᱦᱟᱜ ᱦᱮᱱᱟᱜᱼᱟ ᱱᱚᱣᱟ ᱞᱟᱛᱟᱨ ᱨᱮ, ᱛᱚ ᱩᱱᱠᱩ ᱡᱚᱛᱚ ᱠᱷᱚᱡᱟᱜ ᱞᱟᱛᱟᱨ ᱨᱮ ᱟᱹᱜᱩᱭ ᱯᱮ ᱱᱩᱭ ᱯᱷᱳᱴᱳ ᱫᱚ᱾ ᱛᱚ ᱱᱚᱝᱠᱟ ᱯᱮ ᱟᱹᱜᱩ ᱠᱮᱫᱟ, ᱱᱩᱭ ᱯᱷᱳᱴᱳ ᱱᱚᱝᱠᱟ ᱯᱮ ᱟᱹᱜᱩ ᱠᱮᱫᱟ ᱠᱷᱟᱱ ᱱᱚᱝᱠᱟ ᱱᱟᱦᱟᱜ ᱱᱚᱰᱮᱱᱟᱜ ᱠᱚᱫᱚ ᱦᱩᱭᱩᱜᱼᱟ᱾ ᱛᱟᱨᱯᱚᱨᱮ ᱱᱤᱛᱚᱜ ᱧᱮᱞ ᱯᱮ ᱱᱚᱰᱮ ᱱᱟᱦᱟᱜ ᱪᱟᱨᱴᱤ ᱞᱮᱭᱟᱨ ᱦᱮᱱᱟᱜ ᱠᱚᱣᱟ᱾ ᱛᱚ ᱱᱩᱠᱩ ᱞᱮᱭᱟᱨ ᱨᱮ ᱢᱤᱫᱴᱮᱡ ᱞᱮᱭᱟᱨ ᱨᱮ ᱮᱰ ᱛᱟᱹᱞᱤᱧ ᱫᱮᱠᱷᱟᱣ ᱯᱮ, ᱛᱚ ᱡᱚᱛᱚ ᱞᱮᱭᱟᱨ ᱨᱮ ᱟᱯᱮ ᱱᱤᱡᱮ ᱦᱚᱸᱯᱮ ᱮᱰ ᱫᱟᱲᱮᱭᱟᱜᱼᱟ᱾ ᱛᱚ ᱮᱰ ᱞᱟᱹᱜᱤᱫ ᱛᱮ ᱟᱯᱮ ᱱᱚᱣᱟ ᱯᱷᱟᱥᱴ ᱵᱟᱞᱟ ᱞᱮᱭᱟᱨ ᱨᱮ ᱠᱞᱤᱠ ᱯᱮ, ᱨᱮᱰ ᱞᱮᱭᱟᱨ ᱡᱟᱦᱟᱸ ᱦᱮᱱᱟᱜᱼᱟ ᱚᱱᱟ ᱞᱮᱭᱟᱨ ᱨᱮ ᱠᱞᱤᱠ ᱯᱮ᱾ ᱛᱟᱨᱯᱚᱨᱮ ᱞᱟᱛᱟᱨ ᱨᱮ ᱮᱰᱤᱴ ᱜᱨᱩᱯ ᱦᱮᱱᱟᱜᱼᱟ, ᱛᱚ ᱮᱰᱤᱴ ᱜᱨᱩᱯ ᱨᱮ ᱠᱞᱤᱠ ᱯᱮ᱾ ᱛᱟᱨᱯᱚᱨᱮ ᱱᱚᱰᱮ ᱠᱷᱚᱡᱟᱜ ᱢᱤᱫᱴᱮᱡ ᱱᱚᱰᱮ ᱤᱢᱮᱡᱽ ᱦᱤᱡᱩᱜᱼᱟ, ᱡᱟᱦᱟᱸ ᱱᱟᱦᱟᱜ ᱚᱞ ᱠᱚᱜᱼᱟ ᱤᱢᱮᱡᱽ ᱞᱮᱭᱟᱨ ᱱᱟᱦᱟᱜ ᱡᱟᱦᱟᱸ ᱚᱞ ᱠᱚᱜᱼᱟ ᱞᱟᱛᱟᱨ ᱨᱮ, ᱱᱚᱰᱮ ᱤᱢᱮᱡᱽ ᱞᱮᱭᱟᱨ ᱨᱮ ᱠᱞᱤᱠ ᱯᱮ᱾ ᱤᱢᱮᱡᱽ ᱞᱮᱭᱟᱨ ᱨᱮ ᱠᱞᱤᱠ ᱠᱟᱛᱮ ᱠᱚᱞᱚᱨ ᱮᱱᱰ ᱯᱷᱤᱞ ᱨᱮ ᱠᱞᱤᱠ ᱯᱮ ᱟᱨ ᱱᱚᱰᱮ ᱞᱟᱛᱟᱨ ᱵᱟᱞᱟ ᱥᱴᱟᱨ ᱴᱷᱮᱱ ᱠᱞᱤᱠ ᱯᱮ᱾ ᱟᱨ ᱥᱴᱟᱨ ᱨᱮ ᱠᱞᱤᱠ ᱠᱟᱛᱮ ᱱᱚᱰᱮ ᱠᱷᱚᱡᱟᱜ ᱟᱯᱮ ᱱᱟᱦᱟᱜ ᱯᱷᱳᱴᱳ ᱠᱚ ᱚᱯᱥᱚᱱ ᱦᱤᱡᱩᱜᱼᱟ᱾ ᱛᱚ ᱱᱚᱰᱮ ᱱᱟᱦᱟᱜ ᱪᱮᱛᱟᱱ ᱨᱮ ᱡᱟᱦᱟᱸ ᱯᱷᱳᱞᱰᱟᱨ ᱚᱯᱥᱚᱱ ᱢᱮᱱᱟᱜᱼᱟ, ᱚᱱᱟ ᱯᱷᱳᱞᱰᱟᱨ ᱚᱯᱥᱚᱱ ᱨᱮ ᱠᱞᱤᱠ ᱠᱟᱛᱮ ᱟᱯᱮ ᱯᱷᱳᱞᱰᱟᱨ ᱥᱤᱞᱮᱠᱴ ᱯᱮ, ᱡᱟᱦᱟᱸ ᱯᱷᱳᱞᱰᱟᱨ ᱨᱮ ᱱᱟᱦᱟᱜ ᱦᱮᱱᱟᱜ ᱠᱚ ᱯᱷᱳᱴᱳ᱾ ᱟᱨ ᱱᱚᱣᱟ ᱡᱟᱦᱟᱸ ᱞᱮᱭᱟᱨ ᱠᱚᱨᱮ ᱫᱚ ᱟᱯᱮ 9:16 ᱨᱮᱥᱤᱭᱳ ᱨᱮ ᱡᱟᱦᱟᱸ ᱯᱷᱳᱴᱳ ᱠᱚᱱᱵᱷᱟᱨᱴ ᱠᱚᱜ ᱠᱟᱱᱟ, ᱩᱱᱠᱩ ᱯᱷᱳᱴᱳ ᱜᱮ ᱮᱰ ᱠᱚᱯᱮ᱾ ᱛᱚ ᱱᱤᱛᱚᱜ ᱱᱚᱰᱮ ᱠᱷᱚᱡᱟᱜ ᱯᱷᱳᱴᱳ ᱢᱤᱫᱴᱮᱡ ᱥᱤᱞᱮᱠᱴ ᱯᱮ, ᱥᱤᱞᱮᱠᱴ ᱠᱟᱛᱮ ᱟᱯᱮ ᱱᱚᱰᱮ ᱯᱞᱟᱥ ᱨᱮ ᱠᱞᱤᱠ ᱦᱩᱭᱩᱜᱼᱟ᱾ ᱯᱞᱟᱥ ᱨᱮ ᱠᱞᱤᱠ ᱠᱮᱫ ᱠᱷᱟᱱ ᱯᱮ ᱱᱚᱰᱮ ᱱᱟᱦᱟᱜ ᱯᱷᱳᱴᱳ ᱮᱰ ᱮᱱᱟ᱾ ᱛᱚ ᱟᱯᱮ ᱱᱚᱰᱮ ᱠᱷᱚᱡᱟᱜ ᱵᱮᱠ ᱪᱟᱞᱟᱜ ᱯᱮ, ᱱᱚᱰᱮ ᱵᱮᱠ ᱪᱟᱞᱟᱣ ᱠᱟᱛᱮ ᱫᱚᱲᱦᱟ ᱱᱚᱰᱮᱱᱟᱜ ᱧᱮᱞ ᱯᱮ ᱚᱠᱟ ᱞᱮᱠᱟ ᱯᱷᱳᱴᱳ ᱮᱰ ᱟᱠᱟᱱᱟ ᱪᱮ ᱵᱟᱝᱟ᱾ ᱛᱚ ᱱᱤᱛᱚᱜ ᱧᱮᱞ ᱯᱮ ᱱᱚᱰᱮ ᱫᱚ ᱱᱟᱦᱟᱜ ᱯᱷᱳᱴᱳ ᱮᱰ ᱟᱠᱟᱱᱟ᱾ ᱛᱚ ᱟᱨ ᱱᱟᱦᱟᱜ ᱱᱚᱝᱠᱟ ᱜᱮ ᱡᱟᱦᱟᱸ ᱚᱱᱟ ᱞᱟᱛᱟᱨ ᱨᱮ ᱡᱟᱦᱟᱸ ᱨᱮᱰ ᱞᱮᱭᱟᱨ ᱦᱮᱱᱟᱜᱼᱟ, ᱟᱨ ᱯᱮᱭᱟ ᱱᱟᱦᱟᱜ ᱨᱮᱰ ᱞᱮᱭᱟᱨ ᱦᱮᱱᱟᱜ ᱠᱚᱣᱟ᱾ ᱛᱚ ᱩᱱᱠᱩ ᱞᱮᱭᱟᱨ ᱨᱮ ᱱᱚᱝᱠᱟ ᱜᱮ ᱠᱞᱤᱠ ᱯᱮ ᱟᱨ ᱱᱚᱰᱮ ᱮᱰᱤᱴ ᱜᱨᱩᱯ ᱴᱷᱮᱱ ᱠᱞᱤᱠ ᱠᱟᱛᱮ ᱞᱟᱛᱟᱨ ᱨᱮ ᱡᱟᱦᱟᱸ ᱤᱢᱮᱡᱽ ᱚᱞ ᱠᱚᱜᱼᱟ, ᱤᱢᱮᱡᱽ ᱞᱮᱭᱟᱨ ᱡᱟᱦᱟᱸ ᱚᱞ ᱠᱚᱜᱼᱟ, ᱚᱱᱟ ᱤᱢᱮᱡᱽ ᱞᱮᱭᱟᱨ ᱨᱮ ᱟᱯᱮ ᱠᱞᱤᱠ ᱠᱟᱛᱮ ᱱᱟᱦᱟᱜ ᱯᱷᱳᱴᱳ ᱮᱰ ᱟᱯᱮ᱾ ᱛᱚ ᱚᱱᱠᱟ ᱜᱮᱯᱮ ᱮᱰᱟ᱾ ᱛᱚ ᱚᱱᱠᱟ ᱜᱮ ᱱᱟᱦᱟᱜ ᱡᱟᱦᱟᱸ ᱞᱮᱭᱟᱨ ᱦᱮᱱᱟᱜ ᱠᱚᱣᱟ ᱟᱨᱦᱚᱸ ᱱᱩᱠᱩ ᱨᱮ ᱡᱚᱛᱚ ᱨᱮ ᱮᱰ ᱠᱚᱯᱮ᱾ ᱛᱟᱨᱯᱚᱨᱮ ᱚᱱᱟ ᱯᱚᱨᱮ ᱥᱮᱠᱮᱱᱰ ᱨᱮ ᱢᱤᱫᱴᱮᱡ ᱦᱮᱱᱟᱜᱼᱟ, ᱱᱚᱰᱮ ᱢᱤᱫᱴᱮᱡ ᱜᱨᱩᱯ ᱦᱮᱱᱟᱜᱼᱟ᱾ ᱛᱚ ᱱᱚᱰᱮ ᱜᱨᱩᱯ ᱦᱮᱱᱟᱜᱼᱟ, ᱱᱚᱰᱮ ᱱᱟᱦᱟᱜ ᱟᱯᱮ ᱦᱤᱡᱩᱜ ᱟᱯᱮ 16.15 ᱥᱮᱠᱮᱱᱰ ᱨᱮ᱾ ᱛᱚ ᱱᱚᱰᱮ ᱢᱤᱫᱴᱮᱡ ᱜᱨᱩᱯ ᱦᱮᱱᱟᱜᱼᱟ᱾ ᱛᱚ ᱚᱱᱟ ᱨᱮᱫᱚ ᱟᱯᱮ ᱱᱟᱦᱟᱜ ᱜᱨᱩᱯ ᱞᱮᱭᱟᱨ ᱨᱮᱫᱚ ᱟᱞᱚᱯᱮ ᱠᱞᱤᱠᱟ᱾ ᱛᱚ ᱟᱯᱮ ᱯᱞᱟᱥ ᱨᱮ ᱠᱞᱤᱠ ᱯᱮ, ᱛᱟᱨᱯᱚᱨᱮ ᱢᱤᱰᱤᱭᱟ ᱨᱮ ᱠᱞᱤᱠ ᱯᱮ᱾ ᱢᱤᱰᱤᱭᱟ ᱨᱮ ᱠᱞᱤᱠ ᱠᱟᱛᱮ ᱱᱚᱰᱮ ᱠᱷᱚᱡᱟᱜ ᱢᱤᱫᱴᱮᱡ ᱯᱷᱳᱴᱳ ᱥᱤᱞᱮᱠᱴ ᱯᱮ᱾ ᱮᱱᱟᱝ ᱡᱟᱦᱟᱸ ᱞᱮᱠᱟ ᱯᱮ ᱥᱤᱞᱮᱠᱴ ᱠᱮᱫᱟ ᱚᱱᱠᱟ ᱥᱤᱞᱮᱠᱴ ᱯᱮ ᱱᱤᱛᱚᱜ, ᱟᱨ ᱪᱮᱛᱟᱱ ᱛᱷᱨᱤ ᱰᱚᱴ ᱨᱮ ᱠᱞᱤᱠ ᱯᱮ, ᱟᱨ ᱱᱚᱰᱮ ᱯᱷᱤᱞ ᱠᱚᱢᱯᱳᱡᱤᱥᱚᱱ ᱮᱨᱤᱭᱟ ᱴᱷᱮᱱ ᱠᱞᱤᱠ ᱯᱮ᱾ ᱛᱚ ᱯᱷᱤᱞ ᱠᱚᱢᱯᱳᱡᱤᱥᱚᱱ ᱮᱨᱤᱭᱟ ᱴᱷᱮᱱ ᱠᱞᱤᱠ ᱠᱟᱛᱮ ᱛᱟᱨᱯᱚᱨᱮ ᱱᱚᱣᱟ ᱨᱟᱭᱤᱴ ᱥᱟᱭᱤᱰ ᱵᱟᱞᱟ ᱮᱨᱳ ᱴᱷᱮᱱ ᱠᱞᱤᱠ ᱯᱮ᱾ ᱱᱩᱭ ᱨᱟᱭᱤᱴ ᱥᱟᱭᱤᱰ ᱮᱨᱳ ᱴᱷᱮᱱ ᱠᱞᱤᱠ ᱠᱟᱛᱮ ᱨᱟᱭᱤᱴ ᱥᱟᱭᱤᱰ ᱱᱩᱭ ᱚᱯᱥᱚᱱ ᱨᱮ ᱠᱞᱤᱠ ᱠᱟᱛᱮ ᱠᱟᱹᱴᱤ ᱠᱟᱜ ᱯᱮ᱾ ᱛᱟᱨᱯᱚᱨᱮ ᱱᱤᱛᱚᱜ ᱱᱚᱣᱟ ᱞᱮᱭᱟᱨ ᱨᱮ ᱱᱚᱝᱠᱟ ᱜᱮ ᱮᱱᱟᱝ ᱞᱮᱠᱟ ᱚᱛᱟᱭ ᱯᱮ, ᱞᱚᱝ ᱯᱨᱮᱥ ᱯᱮ᱾ ᱛᱟᱨᱯᱚᱨᱮ ᱱᱚᱣᱟ ᱡᱟᱦᱟᱸ ᱜᱨᱩᱯ ᱦᱮᱱᱟᱜᱼᱟ, ᱚᱱᱟ ᱜᱨᱩᱯ ᱠᱷᱚᱡᱟᱜ ᱞᱟᱛᱟᱨ ᱨᱮ ᱱᱚᱣᱟ ᱫᱚ ᱟᱹᱜᱩᱭ ᱯᱮ᱾ ᱛᱚ ᱜᱨᱩᱯ ᱠᱷᱚᱡᱟᱜ ᱞᱟᱛᱟᱨ ᱨᱮ ᱯᱮ ᱟᱹᱜᱩ ᱠᱮᱫᱮ ᱠᱷᱟᱱ ᱱᱚᱜᱼᱚ ᱱᱚᱝᱠᱟ ᱱᱟᱦᱟᱜ ᱱᱚᱰᱮ ᱤᱯᱷᱮᱠᱴ ᱮᱯᱞᱟᱭ ᱮᱱᱟ᱾ ᱛᱟᱨᱯᱚᱨᱮ ᱱᱚᱰᱮ ᱦᱚᱸ ᱱᱟᱦᱟᱜ ᱱᱚᱜᱼᱚ ᱱᱚᱰᱮ ᱡᱟᱦᱟᱸ ᱛᱟᱨᱯᱚᱨᱮ ᱪᱟᱨᱴᱤ ᱯᱷᱳᱴᱳ, ᱥᱚᱨᱤ, ᱪᱟᱨᱴᱤ ᱜᱨᱩᱯ ᱠᱚ ᱧᱟᱢ ᱮᱱᱟ᱾ ᱛᱚ ᱱᱩᱠᱩ ᱨᱮᱦᱚᱸ ᱱᱟᱦᱟᱜ ᱱᱚᱰᱮ ᱡᱟᱦᱟᱸ ᱪᱟᱨᱴᱤ ᱜᱨᱩᱯ ᱦᱮᱱᱟᱜ ᱠᱚᱣᱟ, ᱛᱚ ᱱᱩᱠᱩ ᱨᱮ ᱡᱟᱦᱟᱸ ᱞᱮᱠᱟ ᱯᱮ ᱮᱯᱞᱟᱭ ᱠᱮᱜᱼᱟ, ᱛᱚ ᱱᱩᱠᱩ ᱨᱮᱦᱚᱸ ᱚᱱᱠᱟ ᱜᱮ ᱱᱟᱦᱟᱜ ᱯᱮ ᱮᱯᱞᱟᱭ ᱯᱮ᱾ ᱟᱨ ᱚᱱᱟ ᱯᱚᱨᱮ ᱱᱚᱰᱮ ᱱᱟᱦᱟᱜ ᱡᱟᱦᱟᱸ ᱟᱨ ᱢᱤᱫᱴᱮᱡ ᱞᱮᱭᱟᱨ ᱦᱮᱱᱟᱭᱟ ᱥᱤᱝᱜᱮᱞ ᱵᱟᱞᱟ, ᱛᱚ ᱱᱤᱛᱚᱜ ᱩᱱᱤ ᱨᱮ ᱱᱚᱰᱮ ᱡᱟᱦᱟᱸ ᱞᱮᱠᱟ ᱟᱯᱮ ᱯᱷᱳᱴᱳ ᱯᱮ ᱮᱯᱞᱟᱭ ᱠᱮᱫᱮᱭᱟ ᱱᱚᱰᱮ, ᱛᱚ ᱱᱚᱰᱮ ᱦᱚᱸ ᱱᱟᱦᱟᱜ ᱚᱱᱠᱟ ᱜᱮ ᱮᱯᱞᱟᱭ ᱯᱮ᱾ ᱛᱚ ᱱᱚᱰᱮ ᱫᱚ ᱟᱹᱞᱤᱧ ᱞᱤᱧ ᱮᱯᱞᱟᱭ ᱛᱚᱨᱟ ᱠᱟᱭ ᱠᱟᱱᱟ, ᱵᱟᱠᱷᱟᱱ ᱱᱟᱦᱟᱜ ᱫᱷᱤᱱᱟᱹᱝ ᱛᱟᱭᱚᱢ ᱛᱮ ᱵᱟᱭ ᱜᱟᱱᱚᱜᱼᱟ ᱮᱯᱞᱟᱭ᱾ ᱛᱚ ᱱᱚᱣᱟ ᱞᱮᱭᱟᱨ ᱨᱮ ᱠᱞᱤᱠ ᱠᱟᱛᱮ ᱛᱷᱨᱤ ᱰᱚᱴ ᱨᱮ ᱠᱞᱤᱠ ᱦᱩᱭ ᱟᱯᱮ, ᱛᱟᱨᱯᱚᱨᱮ ᱯᱷᱤᱞ ᱠᱚᱢᱯᱳᱡᱤᱥᱚᱱ ᱮᱨᱳ ᱴᱷᱮᱱ ᱠᱞᱤᱠ ᱯᱮ, ᱨᱟᱭᱤᱴ ᱥᱟᱭᱤᱰ ᱮᱨᱳ ᱴᱷᱮᱱ ᱠᱞᱤᱠ ᱠᱟᱛᱮ ᱨᱟᱭᱤᱴ ᱥᱟᱭᱤᱰ ᱛᱮ ᱠᱚᱴᱤᱝ ᱠᱟᱜ ᱯᱮ᱾ ᱠᱚᱴᱤᱝ ᱠᱮᱫ ᱠᱷᱟᱱ ᱯᱮ, ᱛᱟᱨᱯᱚᱨᱮ ᱱᱚᱣᱟ ᱞᱮᱭᱟᱨ ᱫᱚ ᱟᱯᱮ ᱜᱨᱩᱯ ᱠᱷᱚᱡᱟᱜ ᱞᱟᱛᱟᱨ ᱨᱮ ᱫᱚᱦᱚᱭ ᱯᱮ ᱱᱚᱝᱠᱟ᱾ ᱛᱚ ᱜᱨᱩᱯ ᱠᱷᱚᱡᱟᱜ ᱞᱟᱛᱟᱨ ᱯᱮ ᱫᱚᱦᱚ ᱠᱮᱜᱼᱟ᱾ ᱛᱟᱨᱯᱚᱨᱮ ᱱᱤᱛᱚᱜ ᱫᱚ ᱱᱟᱦᱟᱜ ᱟᱯᱮᱭᱟᱜ ᱱᱚᱰᱮᱱᱟᱜ ᱫᱚ ᱠᱚᱢᱯᱞᱤᱴ ᱮᱱᱟ, ᱱᱩᱠᱩ ᱡᱟᱦᱟᱸ ᱞᱮᱭᱟᱨ ᱠᱚᱨᱮ ᱦᱮᱱᱟᱜᱼᱟ, ᱛᱚ ᱱᱚᱰᱮᱱᱟᱜ ᱫᱚ ᱱᱟᱦᱟᱜ ᱠᱚᱢᱯᱞᱤᱴ ᱮᱱᱟ᱾ ᱛᱟᱨᱯᱚᱨᱮ ᱱᱤᱛᱚᱜ ᱟᱯᱮ ᱥᱴᱟᱨᱴᱤᱝ ᱠᱷᱚᱡᱟᱜ ᱯᱷᱳᱴᱳ ᱮᱰ ᱠᱚᱯᱮ᱾ ᱛᱚ ᱥᱴᱟᱨᱴᱤᱝ ᱠᱷᱚᱡᱟᱜ ᱯᱷᱳᱴᱳ ᱮᱰ ᱞᱟᱹᱜᱤᱫ ᱫᱚ ᱟᱯᱮ ᱞᱟᱛᱟᱨ ᱯᱞᱟᱥ ᱨᱮ ᱠᱞᱤᱠ ᱯᱮ, ᱛᱟᱨᱯᱚᱨᱮ ᱢᱤᱰᱤᱭᱟ ᱨᱮ ᱠᱞᱤᱠ ᱯᱮ᱾ ᱢᱤᱰᱤᱭᱟ ᱨᱮ ᱠᱞᱤᱠ ᱠᱟᱛᱮ ᱱᱚᱰᱮ ᱠᱷᱚᱡᱟᱜ ᱟᱯᱮ ᱨᱮᱱ ᱯᱷᱳᱴᱳ ᱱᱤᱛᱚᱜ ᱫᱚ ᱥᱤᱞᱮᱠᱴ ᱤᱫᱤ ᱠᱚᱯᱮ ᱢᱤᱫᱴᱮᱱ ᱢᱤᱫᱴᱮᱱ ᱛᱮ᱾ ᱛᱚ ᱱᱚᱝᱠᱟ ᱯᱷᱳᱴᱳ ᱞᱮᱭᱟᱨ ᱨᱮ ᱠᱞᱤᱠ ᱯᱮ, ᱛᱷᱨᱤ ᱰᱚᱴ ᱨᱮ ᱠᱞᱤᱠ ᱯᱮ, ᱟᱨ ᱚᱱᱟ ᱯᱚᱨᱮ ᱯᱷᱤᱞ ᱠᱚᱢᱯᱳᱡᱤᱥᱚᱱ ᱮᱨᱳ ᱴᱷᱮᱱ ᱠᱞᱤᱠ ᱯᱮ᱾ ᱯᱷᱤᱞ ᱠᱚᱢᱯᱳᱡᱤᱥᱚᱱ ᱮᱨᱳ ᱴᱷᱮᱱ ᱠᱞᱤᱠ ᱠᱟᱛᱮ ᱨᱟᱭᱤᱴ ᱥᱟᱭᱤᱰ ᱵᱟᱞᱟ ᱮᱨᱳ ᱴᱷᱮᱱ ᱠᱞᱤᱠ ᱯᱮ᱾ ᱨᱟᱭᱤᱴ ᱥᱟᱭᱤᱰ ᱮᱨᱳ ᱴᱷᱮᱱ ᱠᱞᱤᱠ ᱠᱟᱛᱮ ᱨᱟᱭᱤᱴ ᱥᱟᱭᱤᱰ ᱛᱮ ᱱᱩᱭ ᱚᱯᱥᱚᱱ ᱨᱮ ᱠᱞᱤᱠ ᱠᱟᱛᱮ ᱠᱟᱴ ᱴᱷᱤᱠ ᱠᱟᱜ ᱯᱮ᱾ ᱛᱟᱨ ᱚᱱᱟ ᱯᱚᱨᱮ ᱟᱨᱦᱚᱸ ᱱᱩᱭ ᱵᱤᱴ ᱠᱷᱚᱡᱟᱜ ᱱᱩᱭ ᱵᱤᱴ ᱮᱰ ᱦᱩᱭᱩᱜᱼᱟ᱾ ᱛᱚ ᱮᱰ ᱞᱟᱹᱜᱤᱫ ᱟᱯᱮ ᱯᱞᱟᱥ ᱨᱮ ᱟᱨᱦᱚᱸ ᱠᱞᱤᱠ ᱯᱮ, ᱢᱤᱰᱤᱭᱟ ᱨᱮ ᱠᱞᱤᱠ ᱯᱮ ᱟᱨᱦᱚᱸ᱾ ᱢᱤᱰᱤᱭᱟ ᱨᱮ ᱠᱞᱤᱠ ᱠᱟᱛᱮ ᱱᱚᱰᱮ ᱠᱷᱚᱡ ᱟᱨᱦᱚᱸ ᱢᱤᱫᱴᱮᱱ ᱯᱷᱳᱴᱳ ᱥᱤᱞᱮᱠᱴ ᱯᱮ ᱮᱴᱟᱜ ᱜᱮ᱾ ᱛᱚ ᱩᱱᱤ ᱯᱷᱳᱴᱳ ᱨᱮ ᱠᱞᱤᱠ ᱠᱟᱛᱮ ᱪᱮᱛᱟᱱ ᱨᱮ ᱛᱷᱨᱤ ᱰᱚᱴ ᱨᱮ ᱠᱞᱤᱠ ᱯᱮ᱾ ᱚᱱᱟ ᱯᱚᱨᱮ ᱛᱷᱨᱤ ᱰᱚᱴ ᱨᱮ ᱠᱞᱤᱠ ᱠᱟᱛᱮ ᱱᱚᱰᱮ ᱯᱷᱤᱞ ᱠᱚᱢᱯᱳᱡᱤᱥᱚᱱ ᱮᱨᱳ ᱴᱷᱮᱱ ᱠᱞᱤᱠ ᱯᱮ᱾ ᱛᱟᱭᱚᱢ ᱨᱟᱭᱤᱴ ᱥᱟᱭᱤᱰ ᱵᱟᱞᱟ ᱮᱨᱳ ᱴᱷᱮᱱ ᱠᱞᱤᱠ ᱠᱟᱛᱮ ᱨᱟᱭᱤᱴ ᱥᱟᱭᱤᱰ ᱛᱮ ᱠᱚᱴᱤᱝ ᱠᱟᱜ ᱯᱮ᱾ ᱛᱚ ᱱᱚᱝᱠᱟ ᱜᱮ ᱱᱟᱦᱟᱜ ᱡᱟᱦᱟᱸ ᱛᱤᱱᱟᱹᱜ ᱵᱤᱴ ᱦᱮᱱᱟᱜᱼᱟ, ᱛᱚ ᱡᱚᱛᱚ ᱵᱤᱴ ᱵᱟᱭ ᱵᱤᱴ ᱟᱯᱮ ᱱᱟᱦᱟᱜ ᱯᱷᱳᱴᱳ ᱮᱰ ᱠᱚᱯᱮ᱾ ᱠᱷᱟᱹᱞᱤ ᱱᱩᱜᱼᱩ ᱱᱩᱠᱩ ᱠᱚᱨᱮ ᱱᱟᱦᱟᱜ ᱟᱲᱟᱜ ᱠᱟᱛᱮ ᱱᱚᱰᱮ ᱠᱷᱚᱡᱟᱜ ᱡᱟᱦᱟᱸ ᱱᱟᱦᱟᱜ ᱦᱮᱱᱟᱜᱼᱟ ᱞᱮᱭᱟᱨ ᱠᱚ ᱡᱟᱦᱟᱸ ᱮᱰ ᱟᱠᱟᱱᱟ, ᱛᱚ ᱱᱚᱣᱟ ᱡᱟᱦᱟᱸ ᱵᱤᱴ ᱠᱚᱨᱮ ᱱᱟᱦᱟᱜ ᱞᱮᱭᱟᱨ ᱮᱰ ᱟᱠᱟᱱᱟ, ᱛᱚ ᱚᱱᱟ ᱵᱤᱴ ᱨᱮ ᱡᱟᱦᱟᱸ ᱯᱷᱳᱴᱳ ᱫᱚ ᱱᱟᱦᱟᱜ ᱟᱞᱚᱯᱮ ᱮᱰ ᱠᱚᱣᱟ ᱚᱱᱟ ᱵᱤᱴ ᱨᱮ᱾ ᱛᱚ ᱚᱱᱟ ᱪᱷᱟᱰᱟ ᱠᱟᱛᱮ ᱡᱟᱦᱟᱸ ᱵᱤᱴ ᱠᱚᱨᱮ ᱱᱟᱦᱟᱜ ᱞᱮᱭᱟᱨ ᱵᱟᱹᱱᱩᱜᱼᱟ, ᱛᱚ ᱚᱱᱟ ᱞᱮᱭᱟᱨ ᱠᱚᱨᱮ ᱫᱚ ᱡᱚᱛᱚ ᱞᱮᱭᱟᱨ ᱨᱮ ᱟᱯᱮ ᱱᱚᱝᱠᱟ ᱜᱮ ᱱᱟᱦᱟᱜ ᱯᱷᱳᱴᱳ ᱮᱰ ᱠᱚᱯᱮ ᱢᱩᱪᱟᱹᱫ ᱫᱷᱟᱹᱨᱤᱡ᱾ ᱛᱚ ᱯᱷᱟᱭᱱᱟᱞᱤ ᱟᱯᱮ ᱱᱟᱦᱟᱜ ᱯᱷᱳᱴᱳ ᱠᱚᱯᱮ ᱮᱰ ᱦᱩᱭᱩᱜ ᱠᱷᱟᱱ ᱵᱤᱴ ᱵᱟᱭ ᱵᱤᱴ, ᱛᱚ ᱱᱩᱠᱩ ᱡᱟᱦᱟᱸ ᱵᱤᱴ ᱵᱟᱭ ᱵᱤᱴ ᱯᱷᱳᱴᱳ ᱯᱮ ᱮᱰ ᱟᱠᱟᱫ ᱠᱚᱣᱟ, ᱛᱚ ᱱᱩᱠᱩ ᱯᱷᱳᱴᱳ ᱠᱚᱨᱮ ᱢᱟ ᱱᱟᱦᱟᱜ ᱤᱯᱷᱮᱠᱴ ᱵᱟᱭ ᱟᱯᱞᱟᱭ ᱠᱟᱱᱟ᱾ ᱛᱚ ᱤᱯᱷᱮᱠᱴ ᱟᱯᱞᱟᱭ ᱞᱟᱹᱜᱤᱫ ᱟᱯᱮ ᱵᱮᱠ ᱪᱟᱞᱟᱜ ᱯᱮ ᱱᱚᱰᱮ ᱠᱷᱚᱡᱟᱜ, ᱟᱨ ᱡᱟᱦᱟᱸ ᱟᱹᱞᱤᱧ ᱞᱤᱧ ᱮᱢ ᱟᱠᱟᱫ ᱯᱮᱭᱟ ᱥᱮᱠ ᱤᱯᱷᱮᱠᱴ, ᱛᱚ ᱚᱱᱟ ᱳᱯᱮᱱ ᱯᱮ᱾ ᱥᱮᱠ ᱤᱯᱷᱮᱠᱴ ᱯᱮ ᱳᱯᱮᱱ ᱠᱮᱫ ᱠᱷᱟᱱ ᱱᱚᱰᱮ ᱱᱟᱦᱟᱜ ᱡᱟᱦᱟᱸ ᱛᱤᱱᱟᱹᱜ ᱤᱯᱷᱮᱠᱴ ᱦᱮᱱᱟᱜ ᱠᱚᱣᱟ, ᱛᱚ ᱱᱩᱠᱩ ᱥᱴᱮᱯ ᱵᱟᱭ ᱥᱴᱮᱯ ᱟᱯᱞᱟᱭ ᱤᱫᱤ ᱯᱮ᱾ ᱚᱠᱟ ᱞᱮᱠᱟ ᱥᱴᱮᱯ ᱵᱟᱭ ᱥᱴᱮᱯ ᱯᱮ ᱟᱯᱞᱟᱭᱟ ᱚᱱᱟ ᱱᱟᱦᱟᱜ ᱧᱮᱞ ᱯᱮ ᱱᱤᱛᱚᱜ᱾ ᱛᱚ ᱱᱤᱛᱚᱜ ᱧᱮᱞ ᱯᱮ ᱱᱚᱰᱮ ᱥᱴᱟᱨᱴᱤᱝ ᱨᱮ ᱯᱮᱭᱟ ᱦᱮᱱᱟᱜ ᱠᱚᱣᱟ ᱯᱷᱳᱴᱳ᱾ ᱛᱚ ᱟᱯᱮ ᱪᱮᱫ ᱯᱮ ᱪᱤᱠᱟᱹᱭᱟ, ᱯᱷᱟᱥᱴ ᱵᱟᱞᱟ ᱯᱷᱳᱴᱳ ᱴᱷᱮᱱ ᱢᱟᱲᱟᱝ ᱠᱞᱤᱠ ᱯᱮ, ᱛᱟᱨᱯᱚᱨᱮ ᱯᱷᱟᱥᱴ ᱵᱟᱞᱟ ᱯᱷᱳᱴᱳ ᱴᱷᱮᱱ ᱠᱞᱤᱠ ᱠᱟᱛᱮ ᱯᱷᱟᱥᱴ ᱵᱟᱞᱟ ᱯᱷᱳᱴᱳ ᱴᱷᱮᱱ ᱠᱞᱤᱠ ᱯᱮ, ᱛᱟᱨᱯᱚᱨᱮ ᱤᱯᱷᱮᱠᱴ ᱨᱮ ᱠᱞᱤᱠ ᱯᱮ, ᱛᱷᱨᱤ ᱰᱚᱴ ᱨᱮ ᱠᱞᱤᱠ ᱯᱮ, ᱚᱸᱰᱮ ᱠᱚᱯᱤ ᱴᱷᱮᱱ ᱠᱞᱤᱠ ᱯᱮ᱾ ᱠᱚᱯᱤ ᱴᱷᱮᱱ ᱠᱞᱤᱠ ᱠᱟᱛᱮ ᱱᱚᱰᱮ ᱠᱷᱚᱡᱟᱜ ᱵᱮᱠ ᱪᱟᱞᱟᱜ ᱯᱮ ᱟᱨ ᱵᱩᱠᱢᱟᱨᱠ ᱯᱨᱤᱥᱮᱴ ᱳᱯᱮᱱ ᱯᱮ᱾ ᱛᱚ ᱵᱩᱠᱢᱟᱨᱠ ᱯᱨᱤᱥᱮᱴ ᱯᱮ ᱳᱯᱮᱱ ᱠᱮᱫ ᱠᱷᱟᱱ ᱛᱟᱨᱯᱚᱨᱮ ᱱᱤᱛᱚᱜ ᱧᱮᱞ ᱯᱮ ᱥᱴᱟᱨᱴᱤᱝ ᱨᱮᱢᱟ ᱱᱟᱦᱟᱜ ᱪᱟᱨᱴᱤ ᱯᱷᱳᱴᱳ ᱦᱮᱱᱟᱜ ᱠᱚᱣᱟ᱾ ᱛᱚ ᱟᱯᱮ ᱪᱮᱫ ᱯᱮ ᱪᱤᱠᱟᱹᱭᱟ, ᱪᱟᱨᱴᱤ ᱱᱩᱭ ᱯᱷᱟᱥᱴ ᱵᱟᱞᱟ ᱟᱲᱟᱜ ᱠᱟᱭ ᱯᱮ, ᱛᱟᱨᱯᱚᱨᱮ ᱱᱚᱰᱮ ᱥᱮᱠᱮᱱᱰ ᱨᱮ ᱡᱟᱦᱟᱸ ᱯᱷᱳᱴᱳ ᱦᱮᱱᱟᱭᱟ, ᱛᱚ ᱩᱱᱤ ᱥᱮᱠᱮᱱᱰ ᱵᱟᱞᱟ ᱯᱷᱳᱴᱳ ᱴᱷᱮᱱ ᱠᱞᱤᱠ ᱯᱮ, ᱤᱯᱷᱮᱠᱴ ᱨᱮ ᱠᱞᱤᱠ ᱯᱮ, ᱛᱷᱨᱤ ᱰᱚᱴ ᱨᱮ ᱠᱞᱤᱠ ᱯᱮ, ᱯᱮᱥᱴ ᱤᱯᱷᱮᱠᱴ ᱴᱷᱮᱱ ᱠᱞᱤᱠ ᱯᱮ᱾ ᱯᱮᱥᱴ ᱤᱯᱷᱮᱠᱴ ᱴᱷᱮᱱ ᱯᱮ ᱠᱞᱤᱠ ᱠᱮᱜᱼᱟ, ᱛᱚ ᱟᱨᱮ ᱯᱮᱥᱴ ᱮᱱᱟ ᱪᱮ ᱵᱟᱝᱟ? ᱚ ᱥᱚᱨᱤ ᱥᱚᱨᱤ, ᱯᱮᱥᱴ ᱫᱚ ᱯᱮᱥᱴ ᱮᱱ ᱜᱮᱭᱟ, ᱩᱞᱴᱟᱹ ᱞᱮᱠᱟᱞᱤᱧ ᱮᱰ ᱟᱠᱟᱫᱼᱟ᱾ ᱛᱚ ᱱᱩᱠᱩ ᱱᱟᱦᱟᱜ ᱧᱮᱞ ᱯᱮ, ᱟᱯᱮ ᱱᱟᱦᱟᱜ ᱡᱟᱦᱟᱸ ᱛᱤᱱᱟᱹᱜ ᱯᱷᱳᱴᱳ ᱯᱮ ᱮᱰ ᱟᱠᱟᱫ ᱠᱚᱣᱟ, ᱱᱚᱝᱠᱟ ᱱᱟᱦᱟᱜ ᱱᱚᱰᱮ ᱯᱮᱭᱟ ᱯᱮᱭᱟ ᱠᱟᱛᱮ ᱱᱟᱦᱟᱜ ᱯᱷᱳᱴᱳ ᱦᱮᱱᱟᱜ ᱠᱚᱣᱟ᱾ ᱛᱚ ᱱᱩᱠᱩ ᱡᱟᱦᱟᱸ ᱯᱷᱳᱴᱳ ᱦᱮᱱᱟᱜ ᱠᱚᱣᱟ, ᱛᱚ ᱯᱷᱟᱥᱴ ᱵᱟᱞᱟ ᱡᱟᱦᱟᱸᱭ ᱯᱷᱳᱴᱳ ᱱᱟᱦᱟᱜ ᱦᱮᱱᱟᱭᱟ, ᱱᱚᱰᱮ ᱢᱟ ᱱᱟᱦᱟᱜ ᱯᱷᱟᱥᱴ ᱨᱮᱢᱟ ᱟᱨ ᱢᱤᱫᱴᱮᱱ ᱯᱷᱳᱴᱳ ᱦᱮᱱᱟᱭᱟ, ᱛᱚ ᱱᱩᱭ ᱥᱮᱠᱮᱱᱰ ᱨᱮ ᱡᱟᱦᱟᱸᱭ ᱯᱷᱳᱴᱳ ᱦᱮᱱᱟᱭᱟ, ᱱᱩᱭ ᱯᱷᱳᱴᱳ ᱞᱮᱭᱟᱨ ᱨᱮ ᱠᱞᱤᱠ ᱯᱮ, ᱱᱚᱰᱮ ᱡᱟᱦᱟᱸ ᱥᱟᱭᱤᱡᱽ ᱦᱮᱱᱟᱜᱼᱟ, ᱱᱚᱰᱮ ᱪᱮᱫ ᱠᱚ ᱢᱮᱛᱟᱜᱼᱟ, ᱢᱩᱵᱷ ᱟᱨ ᱴᱨᱟᱱᱥᱯᱷᱟᱨ, ᱢᱩᱵᱷ ᱟᱨ ᱴᱨᱟᱱᱥᱯᱷᱟᱨ ᱨᱮ ᱠᱞᱤᱠ ᱠᱟᱛᱮ ᱱᱚᱰᱮ ᱛᱷᱟᱨᱰ ᱱᱚᱢᱵᱚᱨ ᱵᱟᱞᱟ ᱚᱯᱥᱚᱱ ᱴᱷᱮᱱ ᱠᱞᱤᱠ ᱯᱮ᱾ ᱱᱩᱭ ᱛᱷᱟᱨᱰ ᱱᱚᱢᱵᱚᱨ ᱚᱯᱥᱚᱱ ᱴᱷᱮᱱ ᱠᱞᱤᱠ ᱠᱟᱛᱮ ᱱᱚᱝᱠᱟ ᱥᱟᱭᱤᱡᱽ ᱛᱮ ᱱᱩᱭᱟᱜ ᱫᱚ ᱱᱚᱝᱠᱟ ᱦᱩᱰᱤᱧ ᱠᱟᱜ ᱯᱮ᱾ ᱛᱚ ᱱᱚᱝᱠᱟ ᱱᱟᱦᱟᱜ ᱦᱩᱰᱤᱧ ᱯᱮ, ᱱᱚᱣᱟ ᱟᱯᱮᱭᱟᱜ ᱦᱤᱥᱟᱹᱵ ᱱᱟᱦᱟᱜ ᱱᱤᱱᱟᱹᱜ ᱦᱩᱰᱤᱧ ᱠᱟᱛᱮ ᱫᱚᱦᱚᱭ ᱯᱮ᱾ ᱱᱤᱱᱟᱹᱜ ᱯᱮ ᱦᱩᱰᱤᱧ ᱠᱮᱜᱼᱟ, ᱱᱤᱱᱟᱹᱜ ᱯᱮ ᱦᱩᱰᱤᱧ ᱠᱮᱫ ᱠᱷᱟᱱ ᱛᱟᱨᱯᱚᱨᱮ ᱚᱱᱠᱟ ᱜᱮ ᱱᱩᱭ ᱡᱟᱦᱟᱸᱭ ᱦᱮᱱᱟᱭᱟ ᱱᱩᱭ ᱞᱮᱭᱟᱨ, ᱛᱚ ᱱᱩᱭ ᱞᱮᱭᱟᱨ ᱦᱚᱸ ᱠᱞᱤᱠ ᱯᱮ, ᱢᱩᱵᱷ ᱟᱨ ᱴᱨᱟᱱᱥᱯᱷᱟᱨ ᱨᱮ ᱠᱞᱤᱠ ᱠᱟᱛᱮ ᱛᱷᱟᱨᱰ ᱱᱚᱢᱵᱚᱨ ᱚᱯᱥᱚᱱ ᱴᱷᱮᱱ ᱠᱞᱤᱠ ᱯᱮ ᱟᱨ ᱱᱚᱝᱠᱟ ᱜᱮ ᱱᱩᱭᱟᱜ ᱥᱟᱭᱤᱡᱽ ᱦᱚᱸ ᱦᱩᱰᱤᱧ ᱯᱮ᱾ ᱛᱚ ᱱᱚᱝᱠᱟ ᱯᱮ ᱦᱩᱰᱤᱧ ᱠᱮᱫᱟ, ᱛᱟᱭ ᱱᱤᱝᱠᱟᱹ ᱱᱟᱦᱟᱜ ᱦᱩᱰᱤᱧ ᱠᱟᱜ ᱯᱮ᱾ ᱡᱟᱦᱟᱸ ᱛᱤᱱᱟᱹᱜ ᱜᱮ ᱱᱟᱦᱟᱜ ᱱᱚᱛᱮ ᱨᱮ ᱟᱯᱮ ᱯᱷᱟᱥᱴ ᱵᱟᱞᱟ ᱯᱷᱳᱴᱳ ᱱᱟᱦᱟᱜ ᱛᱟᱦᱮᱱᱟ, ᱱᱚᱰᱮ ᱯᱮᱭᱟ ᱯᱷᱳᱴᱳ ᱠᱚ ᱮᱰᱚᱜᱼᱟ, ᱛᱚ ᱟᱯᱮ ᱯᱷᱟᱥᱴ ᱵᱟᱞᱟ ᱯᱷᱳᱴᱳ ᱫᱚ ᱱᱟᱦᱟᱜ ᱱᱚᱝᱠᱟ ᱜᱮ ᱦᱩᱰᱤᱧ ᱠᱟᱭ ᱯᱮ ᱱᱟᱦᱟᱜ᱾ ᱛᱚ ᱱᱤᱛᱚᱜ ᱱᱚᱰᱮ ᱱᱩᱭ ᱯᱷᱳᱴᱳ ᱯᱮ ᱮᱰ ᱠᱮᱫᱮᱭᱟ, ᱛᱚ ᱱᱩᱭ ᱯᱷᱳᱴᱳ ᱯᱮ ᱮᱰ ᱠᱮᱫᱮ ᱠᱷᱟᱱ ᱛᱟᱨᱯᱚᱨᱮ ᱱᱤᱛᱚᱜ ᱱᱚᱰᱮ ᱠᱷᱚᱱᱟᱜ ᱵᱮᱠ ᱪᱟᱞᱟᱜ ᱯᱮ᱾ ᱵᱮᱠ ᱪᱟᱞᱟᱣ ᱠᱟᱛᱮ ᱟᱯᱮ ᱥᱮᱠ ᱤᱯᱷᱮᱠᱴ ᱳᱯᱮᱱ ᱯᱮ ᱟᱨᱦᱚᱸ᱾ ᱛᱚ ᱱᱤᱛᱚᱜ ᱧᱮᱞ ᱯᱮ ᱥᱮᱠᱮᱱᱰ ᱵᱟᱞᱟ ᱯᱷᱳᱴᱳ ᱞᱮᱭᱟᱨ ᱨᱮ ᱠᱞᱤᱠ ᱯᱮ ᱟᱨ ᱤᱯᱷᱮᱠᱴ ᱨᱮ ᱠᱞᱤᱠ ᱯᱮ᱾ ᱤᱯᱷᱮᱠᱴ ᱨᱮ ᱠᱞᱤᱠ ᱠᱟᱛᱮ ᱛᱷᱨᱤ ᱰᱚᱴ ᱨᱮ ᱠᱞᱤᱠ ᱯᱮ, ᱱᱚᱣᱟ ᱦᱚᱸ ᱠᱚᱯᱤ ᱯᱮ᱾ ᱠᱚᱯᱤ ᱠᱟᱛᱮ ᱱᱚᱰᱮ ᱠᱷᱚᱱᱟᱜ ᱟᱯᱮ ᱵᱮᱠ ᱪᱟᱞᱟᱜ ᱯᱮ ᱟᱨ ᱵᱩᱠᱢᱟᱨᱠ ᱯᱨᱤᱥᱮᱴ ᱳᱯᱮᱱ ᱯᱮ᱾ ᱛᱚ ᱵᱩᱠᱢᱟᱨᱠ ᱯᱨᱤᱥᱮᱴ ᱯᱮ ᱳᱯᱮᱱ ᱠᱮᱫ ᱠᱷᱟᱱ ᱟᱨᱦᱚᱸ ᱱᱤᱛᱚᱜ ᱩᱱᱠᱩ ᱯᱷᱳᱴᱳ ᱴᱷᱮᱱ ᱦᱤᱡᱩᱜ ᱯᱮ᱾ ᱛᱚ ᱱᱚᱰᱮ ᱫᱚ ᱯᱷᱟᱥᱴ ᱱᱚᱢᱵᱚᱨ ᱤᱯᱷᱮᱠᱴ ᱮᱯᱞᱟᱭ ᱠᱟᱱᱟ᱾ ᱛᱚ ᱥᱮᱠᱮᱱᱰ ᱛᱷᱟᱨᱰ ᱨᱮ ᱡᱟᱦᱟᱸ ᱯᱷᱳᱴᱳ ᱦᱮᱱᱟᱜᱼᱟ, ᱤᱱᱟᱹ ᱯᱷᱳᱴᱳ ᱨᱮ ᱠᱞᱤᱠ ᱯᱮ᱾ ᱱᱤᱛᱚᱜ ᱤᱯᱷᱮᱠᱴ ᱨᱮ ᱠᱞᱤᱠ ᱯᱮ, ᱛᱷᱨᱤ ᱰᱚᱴ ᱨᱮ ᱠᱞᱤᱠ ᱠᱟᱛᱮ ᱱᱚᱰᱮ ᱯᱮᱥᱴ ᱤᱯᱷᱮᱠᱴ ᱴᱷᱮᱱ ᱠᱞᱤᱠ ᱯᱮ᱾ ᱛᱟᱨᱯᱚᱨᱮ ᱟᱨᱦᱚᱸ ᱵᱮᱠ ᱪᱟᱞᱟᱜ ᱯᱮ, ᱥᱮᱠ ᱤᱯᱷᱮᱠᱴ ᱳᱯᱮᱱ ᱯᱮ᱾ ᱟᱨ ᱱᱤᱛᱚᱜ ᱛᱷᱟᱨᱰ ᱵᱟᱞᱟ ᱯᱷᱳᱴᱳ ᱴᱷᱮᱱ ᱠᱞᱤᱠ ᱯᱮ, ᱤᱯᱷᱮᱠᱴ ᱨᱮ ᱠᱞᱤᱠ ᱯᱮ, ᱛᱷᱨᱤ ᱰᱚᱴ ᱨᱮ ᱠᱞᱤᱠ ᱠᱟᱛᱮ ᱱᱚᱣᱟ ᱠᱚᱯᱤ ᱯᱮ᱾ ᱠᱚᱯᱤ ᱠᱮᱫ ᱠᱷᱟᱱ ᱯᱮ ᱛᱟᱨᱯᱚᱨᱮ ᱱᱚᱰᱮ ᱠᱷᱚᱱᱟᱜ ᱵᱮᱠ ᱪᱟᱞᱟᱜ ᱯᱮ, ᱵᱩᱠᱢᱟᱨᱠ ᱯᱨᱤᱥᱮᱴ ᱳᱯᱮᱱ ᱯᱮ᱾ ᱳᱯᱮᱱ ᱠᱮᱫ ᱠᱷᱟᱱ ᱯᱮ ᱟᱯᱮ ᱱᱟᱦᱟᱜ ᱱᱤᱛᱚᱜ ᱧᱮᱞ ᱯᱮ, ᱯᱷᱟᱥᱴ ᱨᱮ ᱡᱟᱦᱟᱸ ᱤᱯᱷᱮᱠᱴ ᱢᱤᱫᱴᱮᱱ ᱮᱯᱞᱟᱭ ᱟᱲᱟᱜ ᱟᱠᱟᱱᱟ, ᱛᱚ ᱩᱱᱤ ᱯᱷᱟᱥᱴ ᱵᱟᱞᱟ ᱯᱷᱳᱴᱳ ᱨᱮ ᱢᱟᱲᱟᱝ ᱠᱞᱤᱠ ᱯᱮ, ᱤᱯᱷᱮᱠᱴ ᱨᱮ ᱠᱞᱤᱠ ᱯᱮ, ᱛᱷᱨᱤ ᱰᱚᱴ ᱨᱮ ᱠᱞᱤᱠ ᱠᱟᱛᱮ ᱯᱮᱥᱴ ᱯᱮ᱾ ᱯᱮᱥᱴ ᱠᱮᱫ ᱠᱷᱟᱱ ᱯᱮ ᱛᱟᱨᱯᱚᱨᱮ ᱱᱤᱛᱚᱜ ᱞᱟᱥᱴ ᱨᱮ ᱢᱤᱫᱴᱮᱱ ᱱᱩᱠᱩ ᱡᱟᱦᱟᱸ ᱯᱮᱭᱟ ᱦᱮᱱᱟᱜ ᱠᱚᱣᱟ ᱱᱟᱦᱟᱜ, ᱮᱠᱪᱩᱭᱮᱞᱤ ᱫᱚ ᱱᱚᱰᱮ ᱯᱮᱭᱟ ᱯᱮᱭᱟ ᱠᱟᱛᱮ ᱠᱚ ᱛᱟᱦᱮᱱ ᱠᱟᱱᱟ ᱥᱮ, ᱱᱚᱰᱮ ᱯᱷᱟᱥᱴ ᱨᱮᱫᱚ ᱱᱟᱦᱟᱜ ᱮᱢ ᱟᱠᱟᱱᱟ ᱚᱱᱠᱟ ᱜᱮ᱾ ᱛᱚ ᱟᱯᱮ ᱞᱟᱥᱴ ᱵᱟᱞᱟ ᱯᱷᱳᱴᱳ ᱨᱮ ᱠᱞᱤᱠ ᱯᱮ, ᱤᱯᱷᱮᱠᱴ ᱨᱮ ᱠᱞᱤᱠ ᱯᱮ, ᱛᱷᱨᱤ ᱰᱚᱴ ᱨᱮ ᱠᱞᱤᱠ ᱯᱮ, ᱯᱮᱥᱴ ᱯᱮ᱾ ᱛᱚ ᱱᱤᱛᱚᱜ ᱱᱟᱦᱟᱜ ᱱᱚᱣᱟ ᱜᱮ ᱠᱚᱱᱴᱤᱱᱤᱭᱩ ᱮᱯᱞᱟᱭ ᱞᱟᱹᱜᱤᱫ ᱛᱮ ᱱᱟᱦᱟᱜ ᱟᱯᱮ ᱱᱚᱣᱟ ᱯᱷᱳᱴᱳ ᱜᱮ᱾ ᱛᱚ ᱱᱤᱛᱚᱜ ᱧᱮᱞ ᱯᱮ ᱱᱚᱰᱮ ᱱᱟᱦᱟᱜ, ᱱᱚᱰᱮ ᱟᱨ ᱱᱚᱰᱮ ᱞᱤᱧ ᱮᱢ ᱟᱠᱟᱫ ᱠᱚᱣᱟ, ᱛᱚ ᱱᱚᱰᱮ ᱯᱮᱭᱟ ᱯᱷᱳᱴᱳ ᱦᱮᱱᱟᱜ ᱠᱚᱣᱟ᱾ ᱛᱚ ᱟᱯᱮ ᱧᱮᱞ ᱯᱮ ᱱᱚᱰᱮ ᱱᱟᱦᱟᱜ ᱡᱟᱦᱟᱸᱭ ᱥᱮᱠᱮᱱᱰ ᱨᱮ ᱡᱟᱦᱟᱸᱭ ᱦᱮᱱᱟᱭᱟ, first number effect, first number effect ᱫᱚ ᱱᱩᱭ ᱯᱷᱟᱥᱴ ᱵᱟᱞᱟ ᱯᱷᱳᱴᱳ ᱨᱮ ᱠᱞᱤᱠ ᱯᱮ, ᱮᱰ ᱯᱮ, ᱟᱨ ᱥᱮᱠᱮᱱᱰ ᱱᱚᱢᱵᱚᱨ ᱤᱯᱷᱮᱠᱴ ᱫᱚ ᱱᱩᱭ ᱥᱮᱠᱮᱱᱰ ᱵᱟᱞᱟ ᱯᱷᱳᱴᱳ ᱨᱮ ᱮᱰ ᱯᱮ᱾ ᱱᱚᱰᱮ ᱛᱷᱟᱨᱰ ᱨᱮ ᱡᱟᱦᱟᱸᱭ ᱯᱷᱳᱴᱳ ᱦᱮᱱᱟᱭᱟ, ᱩᱱᱤ ᱛᱷᱟᱨᱰ ᱱᱚᱢᱵᱚᱨ ᱯᱷᱳᱴᱳ ᱨᱮᱫᱚ ᱱᱩᱭ ᱛᱷᱟᱨᱰ ᱱᱚᱢᱵᱚᱨ ᱤᱯᱷᱮᱠᱴ ᱱᱟᱦᱟᱜ ᱮᱰ ᱯᱮ, ᱦᱟᱸᱰᱮ ᱠᱷᱚᱱᱟᱜ ᱵᱮᱠ ᱪᱟᱞᱟᱣ ᱠᱟᱛᱮ ᱱᱟᱦᱟᱜ ᱮᱰ ᱯᱮ᱾ ᱛᱚ ᱚᱱᱟ ᱯᱚᱨᱮ ᱟᱯᱮ ᱱᱚᱰᱮ ᱠᱷᱚᱱᱟᱜ ᱵᱮᱠ ᱪᱟᱞᱟᱜ ᱯᱮ, ᱚᱱᱠᱟ ᱜᱮ ᱱᱟᱦᱟᱜ ᱠᱚᱱᱴᱤᱱᱤᱭᱩ ᱮᱯᱞᱟᱭ ᱯᱮ, ᱡᱟᱦᱟᱸ ᱛᱤᱱᱟᱹᱜ ᱯᱷᱳᱴᱳ ᱱᱟᱦᱟᱜ ᱠᱚ ᱧᱟᱢᱚᱜᱼᱟ ᱞᱮᱭᱟᱨ ᱫᱷᱟᱹᱨᱤᱡ, ᱡᱟᱦᱟᱸ ᱛᱤᱱᱟᱹᱜ ᱫᱷᱟᱹᱨᱤᱡ ᱞᱮᱭᱟᱨ ᱵᱟᱭ ᱧᱟᱢ ᱟᱠᱟᱱᱟ ᱚᱸᱰᱮ ᱫᱷᱟᱹᱨᱤᱡ ᱫᱚ ᱱᱟᱦᱟᱜ ᱚᱱᱠᱟ ᱜᱮ ᱯᱷᱳᱴᱳ ᱦᱮᱱᱟᱜ ᱠᱚᱣᱟ, ᱛᱚ ᱚᱱᱠᱟ ᱜᱮ ᱱᱟᱦᱟᱜ ᱠᱚᱱᱴᱤᱱᱤᱭᱩ ᱮᱯᱞᱟᱭ ᱯᱮ᱾ ᱛᱟᱨᱯᱚᱨᱮ ᱥᱮᱠ ᱤᱯᱷᱮᱠᱴ ᱳᱯᱮᱱ ᱯᱮ᱾ ᱛᱚ ᱥᱮᱠᱮᱱᱰ ᱨᱮ ᱡᱟᱦᱟᱸ ᱩᱱᱤ ᱞᱟᱹᱴᱩ ᱯᱷᱳᱴᱳ ᱡᱟᱦᱟᱸᱭ ᱦᱮᱱᱟᱭᱟ ᱯᱷᱳᱨᱛᱷ ᱱᱚᱢᱵᱚᱨ ᱨᱮ, ᱛᱚ ᱩᱱᱤ ᱯᱷᱳᱴᱳ ᱨᱮ ᱠᱞᱤᱠ ᱯᱮ, ᱤᱯᱷᱮᱠᱴ ᱨᱮ ᱛᱷᱨᱤ ᱰᱚᱴ ᱨᱮ ᱠᱞᱤᱠ ᱠᱟᱛᱮ ᱱᱚᱣᱟ ᱠᱚᱯᱤ ᱯᱮ᱾ ᱠᱚᱯᱤ ᱠᱟᱛᱮ ᱱᱚᱰᱮ ᱠᱷᱚᱱ ᱟᱯᱮ ᱵᱮᱠ ᱪᱟᱞᱟᱜ ᱯᱮ, ᱵᱩᱠᱢᱟᱨᱠ ᱯᱨᱤᱥᱮᱴ ᱳᱯᱮᱱ ᱯᱮ᱾ ᱛᱚ ᱵᱩᱠᱢᱟᱨᱠ ᱯᱨᱤᱥᱮᱴ ᱳᱯᱮᱱ ᱠᱟᱛᱮ ᱟᱯᱮ ᱱᱟᱦᱟᱜ ᱱᱤᱛᱚᱜ ᱧᱮᱞ ᱯᱮ, ᱚᱸᱰᱮ ᱯᱮᱭᱟ ᱯᱮᱭᱟ ᱠᱟᱛᱮ ᱡᱟᱦᱟᱸ ᱯᱷᱳᱴᱳ ᱠᱚ ᱧᱟᱢᱚᱜᱼᱟ, ᱛᱚ ᱚᱱᱟ ᱛᱟᱞᱟ ᱨᱮ ᱢᱤᱫᱴᱮᱱ ᱢᱟᱨᱟᱝ ᱯᱷᱳᱴᱳᱭ ᱛᱟᱦᱮᱱᱟ, ᱩᱱᱤ ᱯᱷᱳᱴᱳ ᱨᱮ ᱠᱞᱤᱠ ᱯᱮ, ᱤᱯᱷᱮᱠᱴ ᱨᱮ, ᱛᱷᱨᱤ ᱰᱚᱴ ᱨᱮ, ᱟᱨ ᱱᱚᱝᱠᱟ ᱯᱮᱥᱴ ᱯᱮ᱾ ᱛᱚ ᱚᱱᱠᱟ ᱜᱮ ᱱᱟᱦᱟᱜ ᱡᱟᱦᱟᱸ ᱛᱤᱱᱟᱹᱜ ᱠᱚ ᱧᱟᱢᱚᱜᱼᱟ, ᱛᱚ ᱩᱱᱠᱩ ᱡᱚᱛᱚ ᱯᱷᱳᱴᱳ ᱨᱮ ᱠᱞᱤᱠ ᱯᱮ, ᱤᱯᱷᱮᱠᱴ ᱨᱮ, ᱛᱷᱨᱤ ᱰᱚᱴ ᱨᱮ ᱠᱞᱤᱠ ᱠᱟᱛᱮ ᱯᱮᱥᱴ ᱯᱮ ᱱᱟᱦᱟᱜ, ᱱᱚᱝᱠᱟ ᱜᱮ ᱤᱯᱷᱮᱠᱴ ᱮᱯᱞᱟᱭ ᱯᱮ᱾ ᱛᱟᱨᱯᱚᱨ ᱱᱚᱰᱮ ᱠᱷᱚᱱ ᱟᱨᱦᱚᱸ ᱵᱮᱠ ᱪᱟᱞᱟᱜ ᱯᱮ, ᱥᱮᱠ ᱤᱯᱷᱮᱠᱴ ᱳᱯᱮᱱ ᱯᱮ, ᱟᱨ ᱱᱤᱛᱚᱜ ᱧᱮᱞ ᱯᱮ ᱯᱩᱨᱟᱹ ᱢᱟᱨᱟᱝ ᱤᱡ ᱯᱷᱳᱴᱳ ᱦᱮᱱᱟᱭᱟ, ᱛᱚ ᱩᱱᱤ ᱯᱷᱳᱴᱳ ᱞᱮᱭᱟᱨ ᱨᱮ ᱠᱞᱤᱠ ᱯᱮ, ᱤᱯᱷᱮᱠᱴ ᱨᱮ ᱠᱞᱤᱠ ᱯᱮ, ᱛᱷᱨᱤ ᱰᱚᱴ ᱨᱮ ᱠᱞᱤᱠ ᱠᱟᱛᱮ ᱚᱸᱰᱮ ᱠᱚᱯᱤ ᱯᱮ, ᱠᱚᱯᱤ ᱠᱟᱛᱮ ᱱᱚᱰᱮ ᱠᱷᱚᱱ ᱟᱨᱦᱚᱸ ᱵᱮᱠ ᱪᱟᱞᱟᱜ ᱯᱮ, ᱟᱨ ᱵᱩᱠᱢᱟᱨᱠ ᱯᱨᱤᱥᱮᱴ ᱳᱯᱮᱱ ᱯᱮ᱾ ᱛᱚ ᱵᱩᱠᱢᱟᱨᱠ ᱯᱨᱤᱥᱮᱴ ᱳᱯᱮᱱ ᱠᱟᱛᱮ ᱟᱯᱮ ᱱᱚᱛᱮ ᱦᱤᱡᱩᱜ ᱯᱮ, ᱱᱚᱛᱮ ᱯᱮ ᱥᱞᱟᱭᱤᱰ ᱤᱫᱤ ᱠᱮᱫ ᱠᱷᱟᱱ ᱛᱟᱨᱯᱚᱨ ᱱᱚᱰᱮ ᱱᱟᱦᱟᱜ ᱟᱯᱮᱭᱟᱜ ᱱᱚᱰᱮ ᱫᱷᱟᱹᱨᱤᱡ ᱜᱮ ᱱᱟᱦᱟᱜ ᱞᱮᱭᱟᱨ ᱦᱮᱱᱟᱜᱼᱟ᱾ ᱛᱚ ᱞᱮᱭᱟᱨ ᱯᱚᱨᱮ ᱱᱟᱦᱟᱜ ᱡᱟᱦᱟᱸ ᱟᱨ ᱢᱤᱫᱴᱮᱱ ᱢᱟᱨᱟᱝ ᱯᱷᱳᱴᱳ ᱦᱮᱱᱟᱭᱟ ᱱᱚᱰᱮ ᱟᱯᱮ 19.16 ᱥᱮᱠᱮᱱᱰ ᱨᱮ, ᱛᱚ ᱩᱱᱤ ᱯᱷᱳᱴᱳ ᱨᱮ ᱠᱞᱤᱠ ᱯᱮ, ᱤᱯᱷᱮᱠᱴ ᱨᱮ ᱠᱞᱤᱠ ᱯᱮ, ᱛᱷᱨᱤ ᱰᱚᱴ ᱨᱮ ᱠᱞᱤᱠ ᱠᱟᱛᱮ ᱯᱮᱥᱴ ᱤᱯᱷᱮᱠᱴ ᱴᱷᱮᱱ ᱠᱞᱤᱠ ᱯᱮ᱾ ᱛᱟᱨᱯᱚᱨᱮ ᱚᱱᱟ ᱯᱚᱨᱮ ᱱᱤᱛᱚᱜ ᱞᱟᱥᱴ ᱨᱮ ᱡᱟᱦᱟᱸ ᱤᱯᱷᱮᱠᱴ ᱱᱟᱦᱟᱜ ᱥᱟᱨᱮᱡ ᱮᱱᱟ, ᱛᱚ ᱱᱚᱰᱮ ᱠᱷᱚᱡᱟᱜ ᱱᱚᱣᱟ 21.9 ᱥᱮᱠᱮᱱᱰ ᱠᱷᱚᱡᱟᱜ ᱡᱟᱦᱟᱸ ᱱᱟᱦᱟᱜ ᱱᱩᱠᱩ ᱦᱩᱰᱤᱧ ᱦᱩᱰᱤᱧ ᱯᱷᱳᱴᱳ ᱱᱟᱦᱟᱜ ᱢᱩᱪᱟᱹᱫ ᱫᱷᱟᱹᱨᱤᱡ ᱠᱚ ᱧᱟᱢᱚᱜᱼᱟ, ᱛᱚ ᱱᱩᱠᱩ ᱡᱚᱛᱚ ᱯᱷᱳᱴᱳ ᱨᱮ ᱡᱟᱦᱟᱸ ᱞᱟᱥᱴ ᱱᱚᱢᱵᱚᱨ ᱤᱯᱷᱮᱠᱴ ᱦᱮᱱᱟᱜᱼᱟ, ᱛᱚ ᱟᱯᱮ ᱚᱱᱟ ᱥᱮᱠ ᱤᱯᱷᱮᱠᱴ ᱠᱷᱚᱡᱟᱜ ᱠᱚᱯᱤ ᱟᱹᱜᱩᱭ ᱯᱮ᱾ ᱚᱱᱟ ᱡᱟᱦᱟᱸ ᱥᱮᱠ ᱤᱯᱷᱮᱠᱴ ᱨᱮ ᱦᱮᱱᱟᱜᱼᱟ, ᱞᱟᱥᱴ ᱨᱮ ᱡᱟᱦᱟᱸᱭ ᱯᱷᱳᱴᱳ ᱦᱮᱱᱟᱭᱟ, ᱛᱚ ᱩᱱᱤ ᱯᱷᱳᱴᱳ ᱨᱮ ᱡᱟᱦᱟᱸ ᱤᱯᱷᱮᱠᱴ ᱦᱮᱱᱟᱜᱼᱟ, ᱛᱚ ᱩᱱᱤᱭᱟᱜ ᱤᱯᱷᱮᱠᱴ ᱟᱯᱮ ᱠᱚᱯᱤ ᱟᱹᱜᱩᱭ ᱯᱮ᱾ ᱟᱨ ᱱᱚᱰᱮ ᱦᱤᱡᱩᱜ ᱯᱮ, 21.9 ᱥᱮᱠᱮᱱᱰ ᱨᱮ ᱡᱟᱦᱟᱸ ᱦᱮᱱᱟᱜᱼᱟ, ᱱᱚᱰᱮ ᱠᱷᱚᱡᱟᱜ ᱱᱟᱦᱟᱜ ᱟᱯᱮ ᱱᱩᱠᱩ ᱧᱮᱞ ᱠᱚᱯᱮ, ᱱᱩᱠᱩ ᱢᱩᱪᱟᱹᱫ ᱫᱷᱟᱹᱨᱤᱡ ᱱᱤᱱᱟᱹᱜ ᱦᱩᱰᱤᱧ ᱦᱩᱰᱤᱧ ᱵᱟᱞᱟ ᱯᱷᱳᱴᱳ ᱦᱮᱱᱟᱜ ᱠᱚᱣᱟ, ᱛᱚ ᱱᱚᱛᱮ ᱱᱟᱦᱟᱜ ᱠᱚ ᱛᱟᱦᱮᱱᱟ᱾ ᱛᱚ ᱩᱱᱠᱩ ᱡᱚᱛᱚ ᱯᱷᱳᱴᱳ ᱨᱮ ᱱᱚᱣᱟ ᱞᱟᱥᱴ ᱱᱚᱢᱵᱚᱨ ᱵᱟᱞᱟ ᱤᱯᱷᱮᱠᱴ ᱱᱟᱦᱟᱜ ᱮᱯᱞᱟᱭ ᱯᱮ᱾ ᱛᱚ ᱟᱯᱮ ᱱᱟᱦᱟᱜ ᱡᱩᱫᱤ ᱯᱮ ᱮᱯᱞᱟᱭ ᱦᱩᱭ ᱠᱮᱜᱼᱟ, ᱛᱟᱨᱯᱚᱨᱮ ᱱᱚᱣᱟ ᱵᱷᱤᱰᱤᱭᱳ ᱱᱟᱦᱟᱜ ᱮᱠᱥᱯᱳᱨᱴ ᱦᱩᱭ ᱟᱯᱮ᱾ ᱮᱠᱥᱯᱳᱨᱴ ᱞᱟᱹᱜᱤᱫ ᱪᱮᱛᱟᱱ ᱮᱠᱥᱯᱳᱨᱴ ᱚᱯᱥᱚᱱ ᱨᱮ ᱠᱞᱤᱠ ᱯᱮ᱾ ᱮᱠᱥᱯᱳᱨᱴ ᱚᱯᱥᱚᱱ ᱨᱮ ᱠᱞᱤᱠ ᱠᱟᱛᱮ ᱱᱚᱰᱮ ᱠᱷᱚᱡᱟᱜ ᱟᱯᱮᱭᱟᱜ ᱵᱷᱤᱰᱤᱭᱳ ᱚᱯᱥᱚᱱ ᱨᱮ ᱠᱞᱤᱠ ᱯᱮ᱾ ᱵᱷᱤᱰᱤᱭᱳ ᱨᱮ ᱠᱞᱤᱠ ᱠᱟᱛᱮ ᱱᱚᱰᱮ ᱠᱷᱚᱡᱟᱜ ᱟᱯᱮ ᱠᱳᱣᱟᱞᱤᱴᱤ ᱥᱤᱞᱮᱠᱴ ᱯᱮ᱾ ᱠᱳᱣᱟᱞᱤᱴᱤ ᱥᱤᱞᱮᱠᱴ ᱠᱟᱛᱮ ᱱᱚᱰᱮ ᱠᱷᱚᱡᱟᱜ ᱟᱯᱮ ᱮᱠᱥᱯᱳᱨᱴ ᱞᱟᱛᱟᱨ ᱨᱮ ᱚᱞ ᱟᱠᱟᱱᱟ, ᱮᱠᱥᱯᱳᱨᱴ ᱨᱮ ᱠᱞᱤᱠ ᱯᱮ, ᱮᱠᱥᱯᱳᱨᱴᱤᱝ ᱥᱴᱟᱨᱴᱚᱜᱼᱟ᱾ ᱛᱚ ᱟᱯᱮ ᱠᱚ ᱡᱩᱫᱤ ᱟᱹᱞᱤᱧᱟᱜ ᱵᱷᱤᱰᱤᱭᱳ ᱯᱚᱥᱚᱱᱫ ᱮᱱᱟ ᱠᱷᱟᱱ ᱞᱟᱭᱤᱠ ᱯᱮ, ᱠᱚᱢᱮᱱᱴ ᱯᱮ, ᱥᱮᱭᱟᱨ ᱯᱮ ᱟᱨ ᱪᱮᱱᱮᱞ ᱥᱟᱵᱥᱠᱨᱟᱭᱤᱵ ᱟᱞᱚ ᱯᱮ ᱦᱤᱲᱤᱧᱟ᱾ ᱛᱚ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱢᱟ ᱛᱚᱵᱮ ᱡᱚᱦᱟᱨ᱾